ᱡᱩᱫᱤ ᱟᱵᱚᱣᱟᱜ ᱥᱟᱹᱨᱤ ᱫᱷᱚᱨᱚᱢ ᱨᱮᱱᱟᱜ ᱰᱟᱦᱟᱨ ᱦᱚᱲ ᱵᱟᱠᱚ ᱯᱟᱸᱡᱟ ᱧᱟᱢᱟ, ᱛᱟᱦᱚᱞᱮ ᱚᱠᱚᱭ ᱫᱚ ᱦᱤᱱᱫᱩ ᱫᱷᱚᱨᱚᱢ ᱨᱮ, ᱚᱠᱚᱭ ᱤᱥᱟᱹᱭ ᱫᱷᱚᱨᱚᱢ ᱨᱮ, ᱚᱠᱚᱭ ᱛᱩᱲᱩᱠ ᱫᱷᱚᱨᱚᱢ ᱨᱮ, ᱢᱩᱥᱞᱟᱹ ᱫᱷᱚᱨᱚᱢ ᱨᱮ ᱥᱮᱱ ᱠᱟᱛᱮ ᱥᱮᱱᱚᱜ ᱢᱮᱥᱟᱜ ᱥᱟᱱᱟ ᱠᱚᱣᱟ᱾ ᱱᱩᱠᱩ ᱡᱟᱦᱟᱸᱭ ᱵᱚᱸᱜᱟ ᱢᱮᱱᱟᱜ ᱠᱚᱫᱚ, ᱱᱩᱠᱩ ᱠᱩᱲᱤ ᱦᱚᱯᱚᱱ ᱴᱷᱮᱱ ᱵᱟᱠᱚ ᱵᱚᱞᱚᱜᱼᱟ᱾ ᱫᱤᱥᱚᱢ ᱵᱚᱸᱜᱟ ᱨᱮᱱᱟᱜ ᱵᱳᱭᱥᱤᱥᱴᱚ ᱠᱟᱱ ᱛᱟᱵᱚᱱᱟ, ᱟᱵᱚ ᱮᱸᱜᱟ ᱥᱟᱫᱚᱢ ᱵᱟᱠᱚ ᱦᱟᱛᱟᱣ ᱠᱚᱣᱟ, ᱟᱹᱰᱤᱭᱟᱹ ᱥᱟᱫᱚᱢ ᱠᱚ ᱦᱟᱛᱟᱣ ᱠᱚᱣᱟ᱾ ᱮᱸᱜᱟ ᱥᱟᱫᱚᱢ ᱡᱩᱫᱤ ᱦᱟᱛᱟᱣ ᱠᱮᱫᱮᱭᱟ, ᱢᱟᱱᱮ ᱜᱚᱜᱚ ᱴᱷᱮᱱ ᱡᱩᱫᱤ ᱵᱷᱚᱨ ᱮᱱᱟᱭ, ᱡᱩᱫᱤ ᱠᱩᱲᱤ ᱦᱚᱯᱚᱱ ᱴᱷᱮᱱ ᱟᱵᱚ ᱵᱚᱸᱜᱟ ᱡᱟᱦᱟᱸᱭ ᱵᱷᱚᱨ ᱮᱱ ᱠᱷᱟᱱ ᱫᱚ, ᱱᱩᱭ ᱫᱚ ᱥᱤᱢᱟᱹ ᱥᱟᱹᱲᱮ ᱵᱚᱸᱜᱟ, ᱱᱩᱠᱩ ᱫᱚ ᱵᱟᱹᱲᱤᱡ ᱚᱨᱥᱚᱝ ᱨᱮᱱ ᱵᱚᱸᱜᱟ ᱠᱟᱱᱟ ᱠᱚ᱾ ᱛᱟᱦᱞᱮ ᱚᱱᱟ ᱞᱮᱠᱟᱛᱮ ᱟᱵᱚᱣᱟᱜ ᱱᱩᱠᱩ ᱵᱚᱸᱜᱟ ᱱᱚᱝᱠᱟᱱᱟᱜ ᱵᱷᱟᱥᱟ ᱢᱮᱱᱟᱜ ᱛᱟᱵᱚᱱᱟ, ᱱᱚᱝᱠᱟᱱᱟᱜ ᱥᱤᱥᱤᱨᱡᱚᱱ ᱞᱟᱹᱲ ᱢᱮᱱᱟᱜ ᱛᱟᱵᱚᱱᱟ, ᱩᱱᱠᱩᱣᱟᱜ ᱚᱱᱠᱟ ᱟᱵᱚ ᱥᱟᱦᱟᱣ ᱞᱟᱦᱟ ᱢᱮᱱᱟᱜ ᱛᱟᱵᱚᱱᱟ᱾ ᱟᱵᱚᱨᱮᱱ ᱡᱟᱦᱟᱸᱭ ᱵᱚᱸᱜᱟ ᱢᱮᱱᱟᱜ ᱠᱚᱫᱚ, ᱟᱵᱚ ᱢᱟᱨᱟᱝ ᱵᱩᱨᱩ ᱞᱮᱠᱟᱱ ᱥᱟᱦᱟᱣ ᱞᱟᱦᱟ ᱦᱚᱲ ᱫᱚ ᱫᱷᱟᱹᱨᱛᱤ ᱨᱮ ᱚᱠᱚᱭ ᱵᱚᱸᱜᱟ ᱦᱚᱸ ᱵᱟᱹᱱᱩᱜ ᱠᱚᱣᱟ᱾ ᱟᱵᱚᱨᱮᱱ ᱢᱤᱫᱴᱟᱝ ᱜᱤᱫᱽᱨᱟᱹ ᱡᱚᱱᱚᱢ ᱞᱮᱱᱠᱷᱟᱱ ᱫᱚ ᱩᱱᱤ ᱵᱚᱱ ᱧᱩᱢᱟᱭᱟ᱾ ᱡᱟᱦᱟᱸᱭ ᱵᱟᱵᱟᱭ ᱵᱚᱸᱜᱟ ᱟᱠᱟᱱᱟ, ᱵᱚᱸᱜᱟ ᱛᱟᱞᱟ ᱟᱠᱟᱱᱟ, ᱩᱱᱤᱭᱟᱜ ᱧᱩᱛᱩᱢ ᱵᱚᱱ ᱫᱚᱦᱚᱭᱟ᱾ ᱩᱱᱤ ᱫᱚ ᱵᱷᱤᱛᱟᱹᱨ ᱨᱮ ᱵᱟᱭ ᱛᱟᱦᱮᱱ ᱠᱷᱟᱱ ᱚᱠᱚᱭ ᱮᱛᱚᱢᱟ? ᱚᱠᱚᱭ ᱱᱚᱣᱟ ᱪᱚᱞ ᱠᱮᱫ ᱛᱟᱵᱚᱱᱟ? ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱨᱮᱱ ᱯᱳᱭᱞᱳ ᱠᱚᱞᱮ ᱵᱟᱞᱮ ᱩᱭᱩᱜ ᱦᱩᱭᱱᱟ᱾ ᱯᱳᱭᱞᱳ ᱡᱟᱦᱟᱸᱭ ᱜᱤᱫᱽᱨᱟᱹ ᱦᱩᱭᱱᱟ, ᱩᱱᱤᱭᱟᱜ ᱞᱤᱴᱟᱹ ᱠᱟᱹᱛᱨᱤ ᱧᱩᱛᱩᱢᱮ ᱫᱚᱦᱚ ᱠᱮᱫ ᱛᱟᱭᱟ᱾ ᱞᱤᱴᱟᱹ ᱚᱠᱚᱭᱟᱜ ᱧᱩᱛᱩᱢ? ᱞᱤᱴᱟᱹᱣᱟᱜ ᱧᱩᱛᱩᱢ ᱠᱟᱱᱟ᱾ Welcome back to Santhali Thought. ᱢᱟᱨᱟᱝ ᱵᱩᱨᱩ ᱪᱤᱭᱟᱹᱞᱮ ᱨᱚ ᱵᱤᱨ ᱫᱤᱥᱚᱢ ᱫᱚ, ᱢᱟᱨᱟᱝ ᱵᱩᱨᱩ ᱪᱤᱭᱟᱹᱞᱮ ᱨᱚ ᱵᱤᱨ ᱫᱤᱥᱚᱢ ᱫᱚ, ᱡᱟᱦᱮᱨ ᱱᱟᱭᱟᱭ ᱫᱚᱦᱚ ᱠᱮᱫᱟ, ᱟᱹᱛᱩ ᱨᱮ ᱯᱟᱹᱲᱤ ᱢᱟᱱᱟ ᱱᱟᱛᱩ ᱰᱤᱦᱟᱹ ᱫᱚ᱾ ᱡᱟᱦᱮᱨ ᱱᱟᱭᱟᱭ ᱫᱚᱦᱚ ᱠᱮᱫᱟ, ᱟᱹᱛᱩ ᱨᱮ ᱯᱟᱹᱲᱤ ᱢᱟᱱᱟ ᱱᱟᱛᱩ ᱰᱤᱦᱟᱹ ᱫᱚ᱾ ᱢᱚᱬᱮ ᱱᱚᱰᱮ ᱠᱚᱠᱚ ᱛᱤᱭᱟᱹ ᱞᱮᱫ ᱦᱚᱸ ᱵᱤᱨ ᱫᱤᱥᱚᱢ ᱫᱚ, ᱱᱚᱰᱮ ᱠᱚᱠᱚ ᱛᱤᱭᱟᱹ ᱞᱮᱫ ᱦᱚᱸ ᱵᱤᱨ ᱫᱤᱥᱚᱢ ᱫᱚ, ᱛᱩᱨᱩᱭ ᱠᱚᱠᱚ ᱫᱚᱦᱚ ᱠᱮᱫ ᱚᱱᱟ ᱟᱹᱛᱩ ᱨᱮ ᱯᱟᱹᱲᱤ ᱢᱟᱞᱟᱱ ᱟᱹᱛᱩ ᱰᱤᱦᱟᱹ ᱫᱚ᱾ ᱛᱩᱨᱩᱭ ᱠᱚᱠᱚ ᱫᱚᱦᱚ ᱠᱮᱫ ᱚᱱᱟ ᱟᱹᱛᱩ ᱨᱮ ᱯᱟᱹᱲᱤ ᱢᱟᱞᱟᱱ ᱟᱹᱛᱩ ᱰᱤᱦᱟᱹ ᱫᱚ᱾ ᱛᱩᱨᱩᱭ ᱠᱚᱠᱚ ᱫᱚᱦᱚ ᱠᱮᱫ ᱚᱱᱟ ᱟᱹᱛᱩ ᱨᱮ ᱯᱟᱹᱲᱤ ᱢᱟᱞᱟᱱ ᱟᱹᱛᱩ ᱰᱤᱦᱟᱹ ᱫᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱤᱱᱟᱹᱜ ᱥᱮᱨᱮᱧ ᱛᱟᱵᱚᱱ, ᱥᱮᱨᱮᱧ ᱟᱨ ᱥᱮᱨᱮᱧ ᱛᱮᱜᱮ ᱟᱵᱚᱣᱟᱜ ᱥᱟᱹᱨᱤ ᱫᱷᱚᱨᱚᱢ ᱨᱮᱱᱟᱜ ᱥᱟᱱᱟᱢ ᱠᱟᱛᱷᱟ ᱨᱟᱠᱟᱵ ᱟᱠᱟᱱ ᱛᱟᱵᱚᱱᱟ᱾ ᱮᱱᱦᱚᱸ ᱠᱷᱟᱴᱚ ᱢᱟᱪᱷᱟ ᱛᱮᱵᱚᱱ ᱞᱟᱹᱭᱟ, ᱱᱚᱣᱟ ᱡᱚᱢᱥᱤᱢ ᱵᱤᱱᱛᱤ, ᱠᱟᱨᱟᱢ ᱵᱤᱱᱛᱤ ᱨᱮᱱᱟᱜ ᱦᱤᱸᱥ ᱢᱚᱬᱮ ᱥᱤᱧ ᱢᱚᱬᱮ ᱧᱤᱫᱟᱹ ᱨᱮᱱᱟᱜ ᱠᱟᱱᱟ᱾ ᱮᱱᱦᱚᱸ ᱠᱷᱟᱴᱚ ᱢᱟᱪᱷᱟ ᱛᱮ ᱛᱤᱱᱟᱹᱜ ᱜᱟᱱ ᱵᱚᱱ ᱞᱟᱹᱭᱟ, ᱢᱩᱞ ᱠᱟᱛᱷᱟ ᱛᱮ ᱪᱮᱫ ᱤᱧ ᱦᱤᱡᱩᱜ ᱛᱟᱵᱚᱱᱟ᱾ ᱱᱚᱣᱟ ᱠᱟᱛᱷᱟ ᱠᱚᱧ ᱞᱟᱹᱭ ᱫᱚᱦᱚ ᱠᱟᱱᱟ ᱱᱤᱭᱟᱹ ᱠᱟᱨᱚᱱ ᱛᱮᱜᱮ, ᱟᱵᱚᱣᱟᱜ ᱫᱷᱚᱨᱚᱢ ᱨᱮᱱᱟᱜ ᱡᱟᱦᱟᱸ ᱠᱟᱛᱷᱟ ᱢᱮᱱᱟᱜ ᱫᱚ ᱮᱴᱟᱜ ᱡᱟᱹᱛᱤᱭᱟᱜ ᱫᱚ ᱵᱟᱹᱱᱩᱜᱼᱟ᱾ ᱮᱱᱦᱚᱸ ᱩᱱᱠᱩ ᱴᱷᱮᱱ ᱜᱮᱵᱚᱱ ᱠᱚᱪᱚᱲ ᱤᱫᱤᱭᱮᱫᱟ᱾ ᱪᱮᱫᱟᱜ ᱵᱚᱱ ᱠᱚᱪᱚᱲ ᱤᱫᱤᱭᱮᱫᱟ? ᱟᱵᱚ ᱥᱤᱥᱤᱨᱡᱟᱹᱣᱤᱡ ᱴᱷᱟᱹᱠᱩᱨ ᱫᱚ ᱟᱵᱚ ᱡᱤᱣᱤ ᱛᱟᱞᱟᱨᱮ ᱢᱮᱱᱟᱭᱟ᱾ ᱚᱱᱟᱨᱮ ᱩᱱᱤ ᱫᱚ ᱦᱟᱹᱱᱤ ᱨᱮᱱ ᱚᱝᱥᱚ ᱠᱟᱱ ᱛᱮᱵᱚᱱ, ᱦᱟᱹᱱᱤᱭᱟᱜ ᱦᱤᱸᱥ ᱠᱟᱱ ᱛᱮᱵᱚᱱ, ᱦᱟᱹᱱᱤ ᱨᱮᱱ ᱦᱟᱹᱴᱤᱧ ᱠᱟᱱ ᱛᱮᱵᱚᱱ, ᱩᱱᱤ ᱴᱷᱮᱱ ᱪᱟᱞᱟᱜ ᱞᱟᱹᱜᱤᱫ ᱡᱚᱛᱚ ᱦᱚᱲᱟᱜ ᱢᱚᱱᱮ ᱡᱤᱣᱤ ᱫᱚ ᱪᱷᱟᱴᱯᱷᱟᱴᱟᱜ ᱡᱮ ᱛᱤᱱ ᱥᱚᱢᱚᱭ ᱤᱧ ᱢᱮᱥᱟᱜᱼᱟ ᱩᱱᱤ᱾ ᱟᱵᱚ ᱵᱚᱱ ᱦᱟᱱᱟ ᱯᱩᱨᱤᱭᱮᱱᱟ ᱵᱚᱱ, ᱴᱷᱟᱹᱠᱩᱨ ᱴᱷᱮᱱ ᱟᱵᱚ ᱡᱤᱣᱤ ᱥᱮᱱ ᱢᱮᱥᱟᱜ ᱛᱟᱵᱚᱱᱟ᱾ ᱱᱚᱜᱼᱚ ᱱᱚᱣᱟ ᱦᱟᱹᱱᱤ ᱴᱷᱮᱱ ᱥᱮᱱᱚᱜ ᱢᱮᱥᱟᱜ ᱨᱮᱱᱟᱜ ᱢᱤᱫᱴᱟᱝ ᱢᱟᱱᱣᱟ ᱡᱟᱹᱛᱤ ᱨᱮᱱᱟᱜ ᱫᱷᱟᱹᱨᱛᱤ ᱡᱟᱠᱟᱛ ᱨᱮ ᱛᱤᱱᱟᱹᱜ ᱢᱟᱱᱣᱟ ᱢᱮᱱᱟᱜ ᱠᱚᱫᱚ ᱥᱟᱱᱟᱢ ᱦᱚᱲᱟᱜ ᱜᱮ ᱱᱚᱣᱟ ᱡᱤᱣᱤ ᱨᱮ ᱪᱷᱟᱴᱯᱟᱴᱟᱱᱤ ᱥᱮ ᱱᱚᱣᱟ ᱨᱮᱱᱟᱜ ᱟᱹᱱᱟᱹᱭᱠᱟᱹᱣ ᱢᱮᱱᱟᱜ ᱠᱷᱟᱹᱛᱤᱨ ᱛᱮ ᱡᱩᱫᱤ ᱟᱵᱚᱣᱟᱜ ᱥᱟᱹᱨᱤ ᱫᱷᱚᱨᱚᱢ ᱨᱮᱱᱟᱜ ᱰᱟᱦᱟᱨ ᱦᱚᱲ ᱵᱟᱠᱚ ᱯᱟᱸᱡᱟ ᱧᱟᱢᱟ, ᱛᱟᱦᱚᱞᱮ ᱚᱠᱚᱭ ᱫᱚ ᱦᱤᱱᱫᱩ ᱫᱷᱚᱨᱚᱢ ᱨᱮ, ᱚᱠᱚᱭ ᱤᱥᱟᱹᱭ ᱫᱷᱚᱨᱚᱢ ᱨᱮ, ᱚᱠᱚᱭ ᱛᱩᱲᱩᱠ ᱫᱷᱚᱨᱚᱢ ᱨᱮ, ᱢᱩᱥᱞᱟᱹ ᱫᱷᱚᱨᱚᱢ ᱨᱮ ᱥᱮᱱ ᱠᱟᱛᱮ ᱥᱮᱱᱚᱜ ᱢᱮᱥᱟᱜ ᱥᱟᱱᱟ ᱠᱚᱣᱟ᱾ ᱛᱟᱦᱚᱞᱮ ᱱᱩᱠᱩ ᱟᱵᱚ ᱫᱳᱥ ᱞᱮᱠᱚ ᱠᱷᱟᱱ ᱫᱚ, ᱱᱩᱠᱩ ᱵᱚᱱ ᱮᱫᱽᱨᱮ ᱟᱠᱚ ᱠᱷᱟᱱ ᱫᱚ ᱟᱵᱚᱣᱟᱜ ᱫᱚ ᱨᱟᱸᱜᱟᱣ ᱞᱮᱱᱠᱷᱟᱱ ᱢᱟᱛᱚ ᱵᱟᱭ ᱜᱟᱱᱚᱜᱼᱟ᱾ ᱱᱩᱠᱩ ᱰᱟᱦᱟᱨ ᱞᱟᱹᱭ ᱟᱠᱚ ᱦᱩᱭᱩᱜ ᱛᱟᱠᱚᱣᱟ᱾ ᱚᱱᱟᱛᱮ ᱱᱚᱣᱟ ᱡᱤᱣᱤ ᱨᱮᱱᱟᱜ ᱦᱤᱸᱥ ᱟᱵᱚ ᱛᱟᱞᱟᱨᱮ ᱢᱮᱱᱟᱭ ᱛᱮ ᱱᱚᱣᱟ ᱥᱮᱨᱮᱧ ᱛᱟᱞᱟᱛᱮ ᱡᱩᱫᱤ ᱚᱱᱠᱟᱱ ᱦᱟᱞᱠᱟ ᱨᱟᱹᱥᱟᱱ ᱦᱚᱲ ᱠᱚ ᱛᱟᱦᱮᱱᱟ, ᱟᱵᱚ ᱫᱤᱥᱚᱢ ᱵᱚᱸᱜᱟ ᱵᱩᱨᱩ ᱵᱟᱦᱟ ᱢᱟᱜ ᱢᱚᱬᱮ ᱫᱤᱱ ᱵᱚᱱ ᱥᱟᱵ ᱞᱮᱠᱷᱟᱱ ᱫᱚ ᱵᱟᱦᱟ ᱵᱚᱸᱜᱟ ᱨᱮ ᱵᱚᱸᱜᱟ ᱠᱚ ᱟᱬᱜᱚᱱᱟ᱾ ᱟᱬᱜᱚ ᱠᱟᱛᱮ ᱱᱩᱠᱩ ᱱᱚᱣᱟ ᱠᱟᱛᱷᱟ ᱟᱵᱚ ᱥᱮᱫ ᱠᱚ ᱞᱟᱹᱭᱟ, ᱮᱱᱮᱡᱟᱠᱚ, ᱥᱮᱨᱮᱧᱟᱠᱚ, ᱠᱟᱛᱷᱟ ᱠᱚ ᱞᱟᱹᱭᱟ᱾ ᱱᱩᱠᱩ ᱡᱟᱦᱟᱸᱭ ᱵᱚᱸᱜᱟ ᱢᱮᱱᱟᱜ ᱠᱚᱫᱚ, ᱱᱩᱠᱩ ᱠᱩᱲᱤ ᱦᱚᱯᱚᱱ ᱴᱷᱮᱱ ᱵᱟᱠᱚ ᱵᱚᱞᱚᱜᱼᱟ᱾ ᱫᱤᱥᱚᱢ ᱵᱚᱸᱜᱟ ᱨᱮᱱᱟᱜ ᱵᱳᱭᱥᱤᱥᱴᱚ ᱠᱟᱱ ᱛᱟᱵᱚᱱᱟ, ᱟᱵᱚ ᱮᱸᱜᱟ ᱥᱟᱫᱚᱢ ᱵᱟᱠᱚ ᱦᱟᱛᱟᱣ ᱠᱚᱣᱟ, ᱟᱹᱰᱤᱭᱟᱹ ᱥᱟᱫᱚᱢ ᱠᱚ ᱦᱟᱛᱟᱣ ᱠᱚᱣᱟ᱾ ᱮᱸᱜᱟ ᱥᱟᱫᱚᱢ ᱡᱩᱫᱤ ᱦᱟᱛᱟᱣ ᱠᱮᱫᱮᱭᱟ, ᱢᱟᱱᱮ ᱜᱚᱜᱚ ᱴᱷᱮᱱ ᱡᱩᱫᱤ ᱵᱷᱚᱨ ᱮᱱᱟᱭ, ᱛᱤᱨᱞᱟᱹ ᱦᱚᱯᱚᱱ ᱴᱷᱮᱱ ᱡᱩᱫᱤ ᱵᱷᱚᱨ ᱮᱱᱟᱭ, ᱛᱟᱦᱞᱮ ᱩᱱᱤ ᱛᱤᱨᱞᱟᱹ ᱡᱩᱫᱤ ᱚᱱᱟ ᱡᱟᱦᱟᱸ ᱦᱚᱲᱢᱚ ᱨᱮᱱᱟᱜ ᱵᱷᱚᱨᱚᱢ ᱢᱮᱱᱟᱜ ᱛᱟᱭ ᱫᱚ, ᱜᱚᱜᱚ ᱜᱮᱸᱫᱟᱜ ᱡᱩᱫᱤ ᱦᱚᱥᱚᱨᱚᱜ ᱛᱟᱭᱟ, ᱞᱩᱜᱽᱲᱤ ᱡᱩᱫᱤ ᱦᱚᱥᱚᱨᱚᱜ ᱛᱟᱭᱟ, ᱩᱵ ᱡᱩᱫᱤ ᱵᱷᱟᱸᱫᱩᱲᱚᱜ ᱛᱟᱭᱟ, ᱩᱱᱤᱭᱟᱜ ᱢᱟᱹᱱ ᱢᱚᱦᱤᱢᱟᱱ, ᱩᱱᱤᱭᱟᱜ ᱤᱡᱽᱡᱚᱛ ᱵᱷᱚᱨᱚᱢ ᱱᱟᱥᱟᱜ ᱛᱟᱭᱟ᱾ ᱚᱱᱟᱛᱮ ᱟᱵᱚᱨᱮᱱ ᱫᱤᱥᱚᱢ ᱵᱚᱸᱜᱟ ᱜᱚᱜᱚ, ᱡᱟᱦᱟᱸᱭ ᱮᱨᱟ ᱜᱚᱜᱚ ᱵᱚᱸᱜᱟ ᱠᱟᱱ ᱨᱮᱦᱚᱸᱭ, ᱟᱭᱳ ᱠᱟᱱ ᱨᱮᱦᱚᱸᱭ, ᱟᱭᱳ ᱥᱟᱫᱚᱢ, ᱠᱩᱲᱤ ᱥᱟᱫᱚᱢ ᱵᱟᱭ ᱦᱟᱛᱟᱣᱮᱭᱟ, ᱵᱟᱵᱟᱭ ᱦᱟᱛᱟᱣᱮᱭᱟ᱾ ᱠᱚᱲᱟ ᱥᱟᱫᱚᱢ ᱴᱷᱮᱱ ᱟᱬᱜᱚᱱᱟ᱾ ᱠᱟᱨᱚᱱ ᱟᱵᱚᱨᱮᱱ ᱡᱟᱦᱟᱸᱭ ᱜᱚᱜᱚ ᱢᱮᱱᱟᱜ ᱠᱚᱫᱚ, ᱜᱚᱜᱚ ᱠᱚ ᱟᱵᱚ ᱫᱚ ᱜᱚᱜᱚ ᱜᱮᱸᱫᱟᱜ ᱵᱟᱠᱚ ᱦᱚᱥᱚᱨ ᱦᱚᱪᱚᱣᱟᱜᱼᱟ, ᱱᱚᱣᱟ ᱫᱚ ᱟᱠᱚᱣᱟᱜ ᱤᱡᱽᱡᱚᱛ ᱱᱚᱥᱴᱚᱜ ᱛᱟᱠᱚᱣᱟ᱾ ᱵᱟᱦᱧᱟᱨ ᱥᱟᱢᱟᱝ ᱨᱮ ᱩᱵ ᱵᱟᱠᱚ ᱵᱷᱩᱲᱤᱭᱟ, ᱥᱩᱫ ᱵᱟᱠᱚ ᱵᱷᱩᱲᱤᱭᱟ, ᱨᱚᱰ ᱵᱟᱠᱚ ᱵᱷᱩᱲᱤᱭᱟ᱾ ᱱᱚᱣᱟ ᱫᱚ ᱵᱟᱦᱧᱟᱨ ᱥᱟᱢᱟᱝ ᱨᱮ ᱩᱵ ᱵᱷᱩᱲᱤ ᱢᱟᱱᱮ ᱱᱩᱭᱟᱜ ᱫᱚ ᱟᱭᱟᱜ ᱥᱚᱱᱢᱟᱱ ᱵᱚᱸᱜᱟ ᱥᱟᱹᱜᱟᱹᱭ ᱵᱟᱹᱲᱤᱡ ᱮᱱ ᱛᱟᱭᱟ, ᱞᱚᱴᱚᱯᱚᱴᱚ ᱮᱱ ᱛᱟᱭᱟ᱾ ᱚᱱᱟᱛᱮ ᱟᱵᱚ ᱫᱚ ᱠᱩᱲᱤ ᱵᱚᱸᱜᱟ ᱴᱷᱮᱱ, ᱠᱩᱲᱤ ᱦᱚᱯᱚᱱ ᱴᱷᱮᱱ ᱫᱤᱥᱚᱢ ᱵᱚᱸᱜᱟ ᱵᱟᱠᱚ ᱟᱬᱜᱚᱱᱟ᱾ ᱡᱩᱫᱤ ᱠᱩᱲᱤ ᱦᱚᱯᱚᱱ ᱴᱷᱮᱱ ᱟᱵᱚ ᱵᱚᱸᱜᱟ ᱡᱟᱦᱟᱸᱭ ᱵᱷᱚᱨ ᱮᱱ ᱠᱷᱟᱱ ᱫᱚ, ᱱᱩᱭ ᱫᱚ ᱥᱤᱢᱟᱹ ᱥᱟᱹᱲᱮ ᱵᱚᱸᱜᱟ, ᱱᱩᱠᱩ ᱫᱚ ᱵᱟᱹᱲᱤᱡ ᱚᱨᱥᱚᱝ ᱨᱮᱱ ᱵᱚᱸᱜᱟ ᱠᱟᱱᱟ ᱠᱚ᱾ ᱛᱟᱦᱞᱮ ᱚᱱᱟ ᱞᱮᱠᱟᱛᱮ ᱟᱵᱚᱣᱟᱜ ᱱᱩᱠᱩ ᱵᱚᱸᱜᱟ ᱱᱚᱝᱠᱟᱱᱟᱜ ᱵᱷᱟᱥᱟ ᱢᱮᱱᱟᱜ ᱛᱟᱵᱚᱱᱟ, ᱱᱚᱝᱠᱟᱱᱟᱜ ᱥᱤᱥᱤᱨᱡᱚᱱ ᱞᱟᱹᱲ ᱢᱮᱱᱟᱜ ᱛᱟᱵᱚᱱᱟ, ᱩᱱᱠᱩᱣᱟᱜ ᱚᱱᱠᱟ ᱟᱵᱚ ᱥᱟᱦᱟᱣ ᱞᱟᱦᱟ ᱢᱮᱱᱟᱜ ᱛᱟᱵᱚᱱᱟ᱾ ᱟᱵᱚᱨᱮᱱ ᱡᱟᱦᱟᱸᱭ ᱵᱚᱸᱜᱟ ᱢᱮᱱᱟᱜ ᱠᱚᱫᱚ, ᱟᱵᱚ ᱢᱟᱨᱟᱝ ᱵᱩᱨᱩ ᱞᱮᱠᱟᱱ ᱥᱟᱦᱟᱣ ᱞᱟᱦᱟ ᱦᱚᱲ ᱫᱚ ᱫᱷᱟᱹᱨᱛᱤ ᱨᱮ ᱚᱠᱚᱭ ᱵᱚᱸᱜᱟ ᱦᱚᱸ ᱵᱟᱹᱱᱩᱜ ᱠᱚᱣᱟ᱾ ᱟᱵᱚᱣᱟᱜ ᱡᱚᱛᱚ ᱯᱟᱯ ᱜᱩᱱᱟᱹ ᱡᱚᱛᱚᱭ ᱩᱱᱤᱭᱮ ᱤᱠᱟᱹ ᱠᱟᱛᱟ ᱵᱚᱱᱟ ᱡᱮ ᱪᱤᱠᱟᱹᱭᱟᱢ, ᱤᱧ ᱨᱮᱱ ᱦᱚᱯᱚᱱ ᱠᱟᱱᱟ ᱠᱚ, ᱚᱱᱠᱟᱱ ᱜᱮᱭᱟ ᱠᱚ᱾ ᱟᱵᱚᱨᱮᱱ ᱮᱴᱟᱜ ᱡᱟᱹᱛᱤ ᱨᱮᱱ ᱵᱚᱸᱜᱟ ᱞᱮᱠᱟ ᱫᱚ ᱛᱟᱯᱟᱢᱟᱭ ᱫᱟᱯᱟᱞᱟᱭ, ᱟᱵᱚᱨᱮᱱ ᱦᱚᱲ ᱵᱟᱝ ᱠᱚ ᱫᱟᱫᱟᱞᱟ᱾ ᱟᱵᱚᱨᱮᱱ ᱵᱚᱸᱜᱟ ᱦᱚᱲ ᱵᱟᱠᱚ ᱠᱷᱚᱛᱤ ᱠᱚᱣᱟ, ᱦᱚᱲ ᱡᱟᱛᱮ ᱠᱚ ᱫᱩᱜ ᱠᱚᱣᱟ ᱠᱚ᱾ ᱟᱵᱚ ᱡᱤᱣᱤ ᱛᱟᱞᱟᱨᱮ ᱴᱷᱟᱹᱠᱩᱨ ᱢᱮᱱᱟᱭᱟ, ᱩᱱᱤ ᱴᱷᱟᱹᱠᱩᱨ ᱡᱤᱣᱤ ᱚᱠᱟ ᱞᱮᱠᱟ ᱡᱟᱛᱮ ᱠᱚ ᱫᱩᱜᱮᱭᱟ, ᱱᱚᱣᱟ ᱨᱮᱱᱟᱜ ᱠᱟᱹᱢᱤ ᱨᱮ ᱱᱩᱠᱩ ᱠᱚ ᱛᱟᱦᱮᱱᱟ᱾ ᱚᱱᱟ ᱞᱮᱠᱟᱛᱮ ᱟᱵᱚ ᱱᱚᱜᱼᱚᱭ ᱡᱮ ᱥᱤᱥᱤᱨᱡᱚᱱ ᱨᱮ ᱴᱷᱟᱹᱠᱩᱨ ᱚᱲᱟᱜ ᱢᱚᱧᱪᱚᱯᱩᱨ ᱨᱮ ᱡᱟᱦᱮᱨ ᱛᱷᱟᱱ ᱵᱮᱨᱮᱫ ᱮᱱᱟ, ᱥᱮᱨᱢᱟ ᱯᱩᱨᱤ ᱨᱮᱱᱟᱜ ᱪᱟᱹᱣᱲᱤᱭᱟᱹ ᱢᱮᱞᱟ ᱥᱮ ᱢᱟᱹᱡᱷᱤ ᱛᱷᱟᱱ ᱵᱮᱨᱮᱫ ᱮᱱᱟ, ᱱᱚᱣᱟ ᱵᱮᱲᱦᱟᱭ ᱛᱮ ᱟᱵᱚ ᱢᱟᱱᱣᱟ ᱡᱤᱵᱚᱱ ᱵᱚᱱ ᱠᱷᱟᱸᱰᱟᱣ ᱟᱹᱜᱩᱭᱮᱫ ᱛᱟᱵᱚᱱᱟ᱾ ᱱᱚᱣᱟ ᱠᱷᱟᱸᱰᱟᱣ ᱨᱮ ᱟᱵᱚ ᱱᱚᱜᱼᱚᱭ ᱦᱟᱱᱟ ᱯᱩᱨᱤ ᱨᱮ ᱪᱮᱫ ᱦᱩᱭᱱᱟ, ᱱᱚᱣᱟ ᱯᱩᱨᱤ ᱨᱮ ᱪᱮᱫ ᱢᱮᱱᱟᱜᱼᱟ? ᱮᱠᱢᱟᱛᱨᱚ ᱟᱵᱚ ᱥᱟᱱᱛᱟᱲ ᱡᱟᱹᱛᱤ ᱢᱮᱱᱟᱜ ᱵᱚᱱᱟ, ᱡᱟᱦᱟᱸ ᱨᱮᱫᱚ ᱟᱵᱚᱨᱮᱱ ᱦᱟᱯᱲᱟᱢ ᱠᱚ ᱜᱚᱡ ᱞᱮᱱᱠᱷᱟᱱ ᱫᱚ ᱴᱷᱟᱹᱠᱩᱨ ᱡᱤᱣᱤ ᱴᱷᱮᱱ ᱵᱚᱱ ᱥᱮᱱ ᱠᱟᱛᱮ ᱵᱚᱱ ᱥᱩᱯᱨᱩᱫᱮᱭᱟ᱾ ᱱᱩᱭ ᱩᱢ ᱱᱟᱲᱠᱟ ᱠᱟᱛᱮ ᱚᱲᱟᱜ ᱛᱟᱞᱟ ᱚᱲᱟᱜ ᱵᱷᱤᱛᱤᱨ ᱨᱮᱵᱚᱱ ᱵᱟᱭᱮᱭᱟ᱾ ᱱᱩᱭ ᱚᱱᱟ ᱵᱷᱤᱛᱤᱨ ᱨᱮᱵᱚᱱ ᱵᱟᱭᱮ ᱠᱷᱟᱹᱛᱤᱨ ᱛᱮ ᱵᱟᱵᱟ ᱫᱚ ᱚᱲᱟᱜ ᱨᱮ ᱢᱮᱱᱟᱭ ᱛᱟᱵᱚᱱᱟ᱾ ᱟᱨ ᱱᱩᱭ ᱵᱟᱵᱟ ᱜᱮ ᱟᱵᱚᱨᱮᱱ ᱫᱚ ᱚᱲᱟᱜ ᱨᱮ ᱢᱩᱞ ᱵᱚᱸᱜᱟ ᱠᱟᱱᱟᱭ᱾ ᱟᱵᱚ ᱱᱩᱭ ᱜᱚᱜᱚ ᱠᱚ ᱵᱚᱸᱜᱟ ᱵᱩᱨᱩᱭᱟᱠᱚ, ᱪᱮᱫ ᱵᱟᱵᱚᱱ ᱞᱟᱹᱭ ᱟᱠᱚ ᱠᱷᱟᱱ ᱫᱚ ᱚᱠᱚᱭ ᱠᱚ ᱵᱚᱸᱜᱟ ᱟᱠᱚᱣᱟ? ᱟᱵᱚ ᱟᱹᱭᱩᱵ ᱠᱷᱟᱱ ᱜᱮ ᱚᱲᱟᱜ ᱨᱮ ᱫᱷᱩᱯᱟᱹᱥᱤ ᱡᱩᱞ ᱦᱩᱭᱩᱜᱼᱟ, ᱫᱮᱦᱮ ᱵᱟᱹᱛᱤ ᱡᱩᱞ ᱦᱩᱭᱩᱜᱼᱟ, ᱫᱷᱩᱯ ᱫᱷᱩᱬᱟᱹ ᱮᱢᱚᱜ ᱦᱩᱭᱩᱜᱼᱟ᱾ ᱚᱠᱚᱭ ᱵᱚᱱ ᱧᱩᱢᱮᱭᱟ? ᱚᱲᱟᱜ ᱨᱮ ᱡᱟᱦᱟᱸᱭ ᱵᱟᱵᱟᱭ ᱛᱟᱦᱮᱸ ᱠᱟᱱ ᱫᱚ ᱱᱩᱭ ᱜᱮ ᱢᱩᱞ ᱵᱚᱸᱜᱟ ᱠᱟᱱᱟᱭ᱾ ᱡᱟᱦᱟᱸᱭ ᱵᱟᱹᱦᱩ ᱠᱩᱲᱤ ᱵᱚᱱ ᱟᱹᱜᱩ ᱠᱟᱫᱮ ᱫᱚ ᱦᱟᱱᱟ ᱚᱲᱟᱜ ᱟᱹᱛᱩ, ᱦᱟᱱᱟ ᱵᱚᱝᱥᱚ ᱠᱚ ᱨᱮᱱᱟᱜ ᱟᱭᱟᱜ ᱱᱚᱰᱮ ᱦᱮᱡ ᱪᱟᱵᱟ ᱟᱠᱟᱱ ᱛᱟᱭᱟ᱾ ᱱᱚᱰᱮ ᱱᱩᱭᱮ ᱢᱮᱱᱟ, "ᱵᱟᱹᱵᱩ ᱴᱩᱠᱩ ᱴᱩᱠᱩ ᱛᱤ ᱤᱭᱟᱹ ᱵᱟᱵᱟ, ᱱᱚᱜᱼᱚᱭ ᱫᱟᱜ ᱠᱟᱱᱟᱢ, ᱫᱚᱲᱚᱢ ᱠᱟᱱᱟᱢ, ᱤᱧᱟᱹᱜ ᱛᱟᱞᱟ ᱚᱲᱟᱜ ᱟᱥᱚᱱ ᱨᱮ ᱢᱮᱱᱟᱜ ᱢᱮᱭᱟ, ᱤᱧ ᱱᱚᱜᱼᱚᱭ ᱛᱮᱦᱮᱧ ᱥᱤᱧ ᱪᱟᱸᱫᱚᱭ ᱪᱟᱞᱟᱜ ᱠᱟᱱᱟ, ᱚᱲᱟᱜ ᱨᱮ ᱟᱢ ᱫᱚ ᱤᱧ ᱨᱮ ᱟᱨᱥᱟᱞ ᱠᱟᱛᱮ ᱤᱧ ᱨᱮᱱ ᱯᱚᱝᱲᱟ ᱠᱚ, ᱜᱤᱫᱟᱹᱨ ᱠᱚ, ᱯᱤᱫᱟᱹᱨ ᱠᱚ, ᱫᱷᱚᱱ ᱠᱚ, ᱫᱷᱚᱨᱚᱢ ᱠᱚ ᱥᱤᱨᱡᱟᱹᱣ ᱠᱟᱛᱮ ᱵᱤᱨᱡᱟᱹᱣ ᱠᱟᱛᱤᱧᱟᱢ ᱵᱟᱵᱟ ᱜᱚ᱾" ᱱᱩᱭ ᱵᱟᱵᱟ ᱠᱤᱱᱛᱩ ᱴᱷᱤᱠ ᱟᱸᱡᱚᱢᱟ᱾ ᱮᱵᱟᱨ ᱱᱩᱭ ᱵᱟᱵᱟ ᱪᱤᱠᱟᱹᱛᱮ ᱵᱚᱞᱚ ᱟᱠᱟᱱᱟᱭ? ᱵᱷᱟᱸᱰᱟᱱ ᱠᱟᱫᱮᱭᱟ᱾ ᱟᱵᱚ ᱜᱚᱡ ᱮᱱᱟᱭ ᱯᱤᱲᱦᱤ ᱯᱤᱲᱦᱤ, ᱯᱮ ᱯᱤᱲᱦᱤ ᱦᱚᱲ ᱵᱟᱵᱚᱱ ᱵᱷᱟᱸᱰᱟᱱᱮᱫ ᱠᱚᱣᱟ, ᱵᱟᱵᱟ ᱚᱠᱟᱛᱮ ᱪᱟᱞᱟᱜᱼᱟ? ᱟᱵᱚᱨᱮᱱ ᱦᱚᱲᱮ ᱜᱚᱡ ᱞᱮᱱᱠᱷᱟᱱ ᱫᱚ ᱵᱟᱵᱟ ᱩᱢᱩᱞ ᱵᱷᱤᱛᱤᱨ ᱛᱮ ᱵᱚᱞᱚᱱᱟ᱾ ᱦᱤᱱᱫᱩ ᱫᱤᱠᱩ ᱨᱮᱱ ᱦᱚᱲᱮ ᱜᱚᱡ ᱞᱮᱱᱠᱷᱟᱱ ᱩᱢᱩᱞ ᱵᱟᱦᱨᱮ ᱛᱮ ᱪᱟᱞᱟᱜᱼᱟ᱾ ᱟᱵᱚᱨᱮᱱ ᱦᱚᱲᱮ ᱜᱚᱡ ᱞᱮᱱᱠᱷᱟᱱ ᱫᱚ ᱥᱟᱶ ᱡᱤᱭᱟᱹᱞᱤ ᱟᱹᱛᱤᱧ ᱠᱟᱛᱮ, ᱢᱟᱭᱟᱢ ᱡᱚᱨᱚ ᱠᱟᱛᱮ ᱢᱚᱲᱟ ᱵᱚᱱ ᱩᱰᱩᱠᱮᱭᱟ᱾ ᱫᱤᱠᱩ ᱨᱮᱱ ᱦᱚᱲᱮ ᱜᱚᱡ ᱞᱮᱱᱠᱷᱟᱱ ᱩᱱᱠᱩ ᱫᱚ ᱱᱤᱨᱟᱢᱤᱥ ᱠᱚ ᱤᱫᱤᱭᱟ᱾ ᱟᱵᱚᱨᱮᱱ ᱦᱚᱲᱮ ᱡᱟᱱᱟᱢ ᱞᱮᱱᱠᱷᱟᱱ ᱱᱤᱢ ᱫᱟᱜ ᱥᱟᱠᱟᱢ ᱟᱫᱣᱟ ᱪᱟᱣᱞᱮ ᱛᱮᱵᱚ ᱱᱤᱢ ᱫᱟᱜ ᱢᱟᱹᱰᱤᱭᱟᱵᱚᱱ᱾ ᱢᱤᱫᱴᱮᱡ ᱪᱚᱞ ᱟᱠᱟᱫᱟ ᱟᱵᱚ ᱛᱟᱞᱟᱨᱮ᱾ ᱟᱨ ᱫᱤᱠᱩ ᱨᱮᱱ ᱦᱚᱲᱮ ᱜᱚᱡ ᱞᱮᱱᱠᱷᱟᱱ ᱫᱚ ᱱᱤᱢ ᱥᱟᱠᱟᱢ ᱟᱨ ᱟᱫᱣᱟ ᱪᱟᱣᱞᱮ, ᱛᱩᱞᱥᱤ ᱥᱟᱠᱟᱢ ᱛᱚᱜᱚᱡ ᱠᱟᱛᱮ ᱚᱲᱟᱜ ᱠᱚ ᱵᱚᱞᱚᱱᱟ᱾ ᱟᱵᱚᱣᱟᱜ ᱡᱟᱱᱟᱢ ᱨᱮ ᱱᱤᱢ, ᱩᱱᱠᱩᱣᱟᱜ ᱜᱩᱡᱩᱜ ᱨᱮ ᱱᱤᱢ᱾ ᱩᱱᱠᱩ ᱫᱚ ᱩᱱᱠᱩᱣᱟᱜ ᱩᱢᱩᱞ ᱪᱟᱞᱟᱜ ᱵᱟᱦᱨᱮ ᱛᱮ, ᱟᱵᱚ ᱩᱢᱩᱞ ᱪᱟᱞᱟᱜ ᱵᱷᱤᱛᱤᱨ ᱛᱮ᱾ ᱟᱵᱚ ᱡᱟᱦᱟᱸ ᱵᱚᱸᱜᱟ ᱠᱚ ᱵᱷᱤᱛᱤᱨ ᱨᱮ ᱢᱮᱱᱟᱜ ᱠᱚᱣᱟ, ᱱᱩᱠᱩ ᱫᱚ ᱦᱟᱯᱲᱟᱢ ᱵᱚᱸᱜᱟ ᱠᱟᱱᱟ ᱠᱚ, ᱱᱩᱠᱩ ᱨᱮᱱ ᱵᱚᱦᱚᱜ ᱦᱩᱭᱩᱜ ᱠᱟᱱᱟ ᱵᱟᱵᱟ᱾ ᱡᱩᱫᱤ ᱚᱲᱟᱜ ᱨᱮᱱ ᱵᱚᱸᱜᱟ ᱵᱩᱨᱩ ᱵᱚᱱ ᱦᱤᱲᱤᱧ ᱟᱠᱟᱫ ᱠᱚᱣᱟ, ᱟᱵᱚ ᱠᱷᱚᱸᱰ ᱵᱚᱸᱜᱟ ᱫᱚ ᱵᱟᱠᱚ ᱞᱟᱹᱭ ᱟᱵᱚᱱᱟ, ᱦᱚᱭᱛᱳ ᱟᱹᱰᱤ ᱥᱮᱨᱢᱟ ᱵᱟᱠᱚ ᱵᱚᱸᱜᱟ ᱵᱩᱨᱩᱜ ᱠᱟᱱᱟ, ᱛᱟᱦᱞᱮ ᱩᱱᱤ ᱵᱟᱵᱟ ᱵᱚᱱ ᱥᱟᱵ ᱞᱮᱠᱷᱟᱱ ᱜᱮ ᱡᱮ, "ᱵᱟ, ᱤᱧ ᱫᱚ ᱵᱚᱸᱜᱟ ᱵᱩᱨᱩ ᱵᱟᱹᱧ ᱵᱟᱲᱟᱭᱟ ᱪᱮᱫ ᱦᱚᱸ, ᱢᱟ ᱟᱢ ᱜᱮ ᱚᱠᱚᱭ ᱵᱚᱸᱜᱟ ᱠᱚ ᱢᱮᱱᱟᱜ ᱠᱚ ᱚᱲᱟᱜ ᱨᱮ, ᱵᱚᱝᱥᱚ ᱨᱮᱱ, ᱟᱛᱳ ᱨᱮᱱ, ᱢᱟ ᱟᱢ ᱜᱮ ᱞᱟᱹᱭᱟᱹᱧ ᱢᱮ, ᱟᱢ ᱜᱮ ᱱᱩᱠᱩ ᱫᱚ ᱥᱟᱢᱴᱟᱣ ᱠᱚᱢ᱾" ᱵᱟᱵᱟ ᱡᱩᱫᱤ ᱚᱲᱟᱜ ᱵᱷᱤᱛᱟᱹᱨ ᱨᱮ ᱜᱟᱹᱰᱤ ᱵᱚᱱ ᱦᱤᱨᱤᱡ ᱟᱫᱮᱭᱟ, ᱟᱵᱚ ᱫᱟᱜ ᱵᱚᱱ ᱮᱢᱟ ᱫᱮᱭᱟ, ᱤᱱᱟᱹ ᱛᱮᱜᱮ ᱵᱟᱵᱟ ᱥᱟᱱᱟᱢ ᱦᱚᱲᱮ ᱥᱟᱢᱴᱟᱣ ᱠᱚᱣᱟ᱾ ᱛᱟᱦᱞᱮ ᱵᱟᱵᱟ ᱡᱩᱫᱤ ᱵᱷᱟᱸᱰᱟᱱ ᱠᱟᱛᱮ ᱚᱲᱟᱜ ᱨᱮ ᱵᱟᱵᱚᱱ ᱵᱟᱭᱟ, ᱛᱟᱦᱞᱮ ᱚᱠᱚᱭ ᱥᱟᱢᱴᱟᱣ ᱠᱚᱣᱟ? ᱵᱟᱵᱟ ᱩᱢᱩᱞ ᱫᱚ ᱠᱩᱰᱟᱹᱢ ᱥᱟᱛᱮ ᱟᱹᱪᱩᱨ ᱵᱟᱲᱟᱭ ᱠᱟᱱᱟ᱾ ᱟᱵᱚ ᱫᱚ ᱡᱚᱢ ᱮᱫᱟᱵᱚᱱ, ᱧᱩᱭ ᱫᱟᱵᱚᱱ, ᱦᱟᱹᱨᱤᱡ ᱫᱟᱵᱚᱱ᱾ ᱚᱠᱚᱭ ᱠᱚ ᱞᱟᱹᱭ ᱫᱟ ᱯᱤᱲᱦᱤ ᱵᱟᱝ ᱩᱞᱴᱟᱹᱣ ᱞᱮᱱᱠᱷᱟᱱ ᱵᱟᱞᱮ ᱵᱷᱟᱸᱰᱟᱱᱚᱜᱼᱟ᱾ ᱛᱟᱦᱞᱮ ᱚᱠᱟ ᱛᱮᱠᱚ ᱪᱟᱞᱟᱜᱼᱟ ᱱᱩᱠᱩ ᱫᱚ? ᱱᱚᱜᱼᱚᱭ ᱡᱮ ᱱᱚᱣᱟ ᱟᱵᱚᱣᱟᱜ ᱵᱮᱵᱚᱥᱛᱷᱟ ᱢᱮᱱᱟᱜ ᱫᱚ, ᱩᱱᱠᱩᱣᱟᱜ ᱫᱚ ᱚᱱᱟ ᱵᱮᱵᱚᱥᱛᱷᱟ ᱵᱟᱹᱱᱩᱜᱼᱟ᱾ ᱟᱵᱚᱨᱮᱱ ᱢᱤᱫᱴᱟᱝ ᱜᱤᱫᱽᱨᱟᱹᱭ ᱡᱚᱱᱚᱢ ᱞᱮᱱᱠᱷᱟᱱ ᱫᱚ ᱩᱱᱤ ᱵᱚᱱ ᱧᱩᱢᱟᱭᱟ᱾ ᱡᱟᱦᱟᱸᱭ ᱵᱟᱵᱟᱭ ᱵᱚᱸᱜᱟ ᱟᱠᱟᱱᱟ, ᱵᱚᱸᱜᱟ ᱛᱟᱞᱟ ᱟᱠᱟᱱᱟᱭ, ᱩᱱᱤᱭᱟᱜ ᱧᱩᱛᱩᱢ ᱵᱚᱱ ᱫᱚᱦᱚᱭᱟ᱾ ᱩᱱᱤ ᱫᱚ ᱵᱷᱤᱛᱟᱹᱨ ᱨᱮ ᱵᱟᱭ ᱛᱟᱦᱮᱱ ᱠᱷᱟᱱ ᱚᱠᱚᱭ ᱟᱛᱟᱝᱟ? ᱚᱠᱚᱭ ᱱᱚᱣᱟ ᱪᱚᱞ ᱠᱮᱫ ᱛᱟᱵᱚᱱᱟ? ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱨᱮᱱ ᱯᱳᱭᱞᱳ ᱠᱚᱞᱮ ᱵᱟᱞᱮ ᱩᱭᱩᱜ ᱦᱩᱭᱱᱟ᱾ ᱯᱳᱭᱞᱳ ᱡᱟᱦᱟᱸᱭ ᱜᱤᱫᱽᱨᱟᱹ ᱦᱩᱭᱱᱟ, ᱩᱱᱤᱭᱟᱜ ᱞᱤᱴᱟᱹ ᱠᱟᱹᱛᱨᱤ ᱧᱩᱛᱩᱢᱮ ᱫᱚᱦᱚ ᱠᱮᱫ ᱛᱟᱭᱟ᱾ ᱞᱤᱴᱟᱹ ᱚᱠᱚᱭ ᱧᱩᱛᱩᱢ? ᱞᱤᱴᱟᱹᱣᱟᱜ ᱧᱩᱛᱩᱢ ᱠᱟᱱᱟ᱾ ᱴᱷᱟᱹᱠᱩᱨᱮ ᱢᱮᱱ ᱠᱮᱫᱟ, "ᱮ ᱞᱤᱴᱟᱹ, ᱟᱢᱜᱮ, ᱟᱵᱮᱱ ᱜᱮ ᱱᱩᱠᱩᱱᱟᱜ ᱧᱩᱛᱩᱢ ᱦᱟᱛᱟᱣ ᱵᱮᱱ᱾ ᱤᱧ ᱫᱚ ᱢᱟᱹᱱᱢᱤ ᱵᱟᱠᱚ ᱥᱮᱵᱟ ᱫᱟᱲᱮᱭᱟᱹᱧᱟ᱾ ᱟᱯᱮ ᱛᱟᱞᱟᱛᱮ ᱤᱧ ᱫᱮᱵᱟ ᱥᱮᱵᱟ ᱤᱧ ᱴᱷᱮᱱ ᱠᱩᱞ ᱯᱮ, ᱤᱧ ᱢᱟᱹᱱᱢᱤ ᱱᱩᱠᱩ ᱫᱚᱧ ᱤᱧ ᱥᱮᱫ ᱤᱧ ᱦᱮᱡ ᱢᱮᱥᱟ ᱠᱚᱣᱟ᱾" ᱛᱟᱦᱞᱮ ᱱᱩᱭᱟᱜ ᱞᱤᱴᱟᱹ ᱯᱳᱭᱞᱳ ᱜᱤᱫᱽᱨᱟᱹ ᱩᱭᱩᱜ ᱮᱱᱟ, ᱞᱤᱴᱟᱹ ᱠᱟᱹᱛᱨᱤ ᱧᱩᱛᱩᱢ ᱮᱢ ᱮᱱᱟ᱾ ᱚᱠᱚᱭ ᱮᱢ ᱠᱮᱫᱟ? ᱠᱚᱞᱮ ᱵᱟᱞᱮ ᱡᱚᱠᱷᱚᱱ ᱩᱭᱩᱜᱚᱜ ᱠᱟᱱᱟ, ᱦᱟᱢᱟᱞ ᱦᱚᱲᱢᱚ ᱢᱮᱱᱟᱭᱟ ᱯᱤᱞᱪᱩ ᱵᱩᱰᱷᱤ᱾ ᱞᱤᱴᱟᱹᱭ ᱢᱮᱱ ᱠᱮᱫᱟ, "ᱮ ᱱᱟᱹᱛᱤᱱ, ᱫᱮ ᱦᱟᱺᱰᱤ ᱫᱚᱦᱚᱭᱟᱵᱚᱱ, ᱠᱚᱞᱮ ᱵᱟᱞᱮ ᱵᱚᱱ ᱟᱫᱮᱨ ᱠᱚᱣᱟ᱾" ᱟᱫᱚ ᱱᱩᱠᱤᱱ ᱢᱟ ᱪᱮᱫ ᱦᱚᱸ ᱵᱟᱹᱠᱤᱱ ᱵᱟᱲᱟᱭ, ᱢᱟᱹᱱᱢᱤ ᱢᱟ ᱩᱱᱠᱤᱱ ᱵᱟᱨ ᱦᱚᱲ ᱜᱮ ᱢᱮᱱᱟᱜ ᱠᱤᱱ᱾ ᱛᱟᱦᱞᱮ ᱩᱱᱤ ᱦᱟᱺᱰᱤ ᱫᱚᱦᱚ ᱠᱮᱫᱟ, ᱞᱟᱲ ᱥᱟᱠᱟᱢ ᱨᱮ ᱯᱨᱚᱛᱷᱚᱢ ᱦᱟᱺᱰᱤ ᱫᱚᱦᱚ ᱦᱚᱪᱚ ᱠᱮᱫᱮᱭᱟ᱾ ᱢᱚᱬᱮ ᱢᱟᱦᱟ ᱛᱮᱜᱮ ᱦᱟᱺᱰᱤ ᱤᱥᱤᱱ ᱮᱱᱟ ᱟᱨ ᱱᱩᱭ ᱠᱚᱞᱮ ᱵᱟᱞᱮ ᱦᱚᱸ ᱠᱷᱟᱞᱟᱥ ᱮᱱᱟ᱾ ᱠᱷᱟᱞᱟᱥ ᱮᱱ ᱠᱷᱟᱱ ᱛᱟᱦᱞᱮ ᱚᱠᱚᱭ ᱱᱟᱹᱲᱤ ᱜᱮᱫᱟ? ᱥᱮᱨᱢᱟᱯᱩᱨᱤ ᱠᱷᱚᱱ ᱞᱤᱯᱤ ᱵᱩᱰᱷᱤ, ᱪᱟᱹᱧᱪᱤᱞ ᱵᱩᱰᱷᱤ ᱴᱷᱟᱹᱠᱩᱨ ᱡᱤᱣᱤ ᱠᱩᱞ ᱠᱮᱫᱮᱭᱟ, ᱢᱟᱱᱮ ᱫᱮᱵᱟᱞᱳ ᱠᱟᱱᱟᱭ, ᱩᱱᱤ ᱜᱮ ᱟᱵᱚᱨᱮᱱ ᱫᱟᱹᱭ ᱵᱩᱰᱷᱤ ᱠᱟᱱᱟᱭ᱾ ᱱᱩᱭ ᱦᱮᱡ ᱠᱟᱛᱮ ᱱᱚᱣᱟ ᱱᱟᱹᱲᱤ ᱜᱮᱫ ᱠᱮᱫᱟ᱾ ᱪᱮᱫ ᱛᱮ ᱱᱟᱹᱲᱤ ᱜᱮᱫ ᱠᱮᱫᱟ? ᱥᱮᱨᱢᱟᱯᱩᱨᱤ ᱨᱮ ᱫᱷᱚᱨᱚᱢᱟᱜ ᱥᱟᱨ ᱛᱟᱦᱮᱸ ᱠᱟᱱᱟ, ᱚᱱᱟ ᱥᱟᱨ ᱟᱹᱜᱩ ᱠᱟᱛᱮ ᱥᱟᱨ ᱛᱮ ᱜᱮᱫ ᱠᱮᱫᱟ᱾ ᱪᱮᱫ ᱛᱮ ᱟᱹᱨᱩᱵᱟᱭ? ᱚᱱᱟ ᱦᱟᱺᱰᱤ ᱨᱟᱥᱟ ᱦᱩᱭᱮᱱ ᱫᱚ, ᱚᱱᱟᱛᱮ ᱥᱟᱨ ᱟᱹᱨᱩᱵ ᱠᱟᱛᱮ ᱜᱮᱫ ᱦᱩᱭᱮᱱᱟ᱾ ᱟᱵᱚ ᱛᱟᱞᱟᱨᱮ ᱯᱳᱭᱞᱳ ᱥᱮᱱᱤᱴᱟᱭᱡᱮᱥᱚᱱ, ᱯᱤউᱨᱤᱯᱷᱤᱠᱮᱥᱚᱱ ᱯᱳᱭᱞᱳ ᱦᱟᱺᱰᱤ ᱛᱟᱞᱟᱛᱮ ᱦᱮᱡ ᱮᱱᱟ᱾ ᱦᱟᱺᱰᱤ ᱧᱩᱛᱩᱢ ᱨᱮ ᱟᱵᱚ ᱵᱚᱸᱜᱟ ᱵᱩᱨᱩ ᱵᱟᱹᱱᱩᱜᱼᱟ᱾ ᱡᱟ ᱵᱚᱸᱜᱟ ᱢᱮᱱᱟᱜᱼᱟ, ᱨᱟᱱ ᱫᱟᱜ ᱧᱩᱛᱩᱢ ᱛᱮ ᱵᱚᱸᱜᱟ ᱢᱮᱱᱟᱜᱼᱟ᱾ ᱡᱮ ᱫᱮ ᱜᱚᱸᱥᱟᱭ ᱢᱟᱨᱟᱝ ᱵᱩᱨᱩ ᱱᱚᱜᱼᱚᱭ ᱛᱮ ᱨᱟᱱ ᱫᱟᱜ, ᱠᱩᱥᱟᱹᱞ ᱫᱟᱜ ᱮᱢᱟᱢ ᱠᱟᱱᱟ, ᱠᱩᱥᱤᱛᱮ ᱠᱩᱥᱟᱹᱞ ᱫᱟᱜ ᱟᱛᱟᱝ ᱠᱟᱜ ᱛᱤᱞᱟᱹ ᱠᱟᱜ ᱢᱮᱥᱮ᱾ ᱦᱟᱺᱰᱤ ᱮᱢᱟᱢ ᱠᱟᱱᱟ, ᱱᱚᱣᱟ ᱠᱟᱛᱷᱟ ᱵᱟᱹᱱᱩᱜᱼᱟ᱾ ᱨᱟᱱ ᱫᱟᱜ ᱠᱩᱥᱟᱹᱞ ᱫᱟᱜ ᱞᱮᱠᱟᱜᱮ ᱟᱵᱚ ᱫᱚ ᱧᱩ ᱨᱮᱱᱟᱜ ᱠᱟᱛᱷᱟ᱾ ᱜᱚᱜᱚ ᱠᱚ ᱦᱟᱺᱰᱤ ᱵᱟᱠᱚ ᱧᱩᱭᱟ, ᱦᱟᱺᱰᱤ ᱫᱚ ᱦᱟᱯᱲᱟᱢ ᱵᱚᱸᱜᱟ ᱠᱚ ᱧᱩᱭᱟ᱾ ᱛᱟᱦᱞᱮ ᱩᱱᱤ ᱚᱱᱟ ᱦᱟᱺᱰᱤ ᱛᱮ ᱚᱱᱟ ᱯᱳᱭᱞᱳ ᱥᱤᱨᱡᱚᱱ ᱦᱩᱭᱱᱟ ᱚᱱᱟ ᱛᱮᱜᱮ᱾ ᱟᱨ ᱚᱱᱟ ᱦᱟᱺᱰᱤ ᱫᱚᱦᱚ ᱠᱟᱛᱮ ᱜᱮ ᱟᱵᱟᱨ ᱵᱩᱞ ᱠᱟᱛᱮ ᱦᱟᱸᱜ ᱱᱩᱠᱩ ᱛᱤᱨᱤ ᱡᱩᱨᱤ ᱨᱮ ᱜᱟᱯᱟᱱ ᱞᱮᱫ ᱠᱚᱣᱟᱭ᱾ ᱛᱟᱦᱞᱮ ᱱᱩᱠᱩ ᱨᱮᱱ ᱦᱚᱸ ᱦᱩᱭ ᱱᱟᱠᱤᱱ ᱢᱤᱫ ᱠᱚᱲᱟ ᱢᱤᱫ ᱠᱩᱲᱤ ᱠᱤᱱ ᱦᱩᱭᱩᱜ ᱮᱱᱟ᱾ ᱞᱤᱯᱤ ᱵᱩᱰᱷᱤ ᱩᱱᱤ ᱪᱟᱹᱧᱪᱤᱞ ᱵᱩᱰᱷᱤ ᱱᱚᱣᱟᱭ ᱱᱟᱹᱲᱤ ᱜᱮᱫ ᱠᱮᱫᱟ᱾ ᱥᱮᱨᱢᱟᱯᱩᱨᱤ ᱠᱷᱚᱱ ᱥᱟᱱᱟᱢ ᱫᱮᱵᱟᱞᱳᱠ ᱠᱚ ᱦᱮᱡ ᱮᱱᱟ᱾ ᱢᱟᱹᱱᱢᱤᱭᱟᱜ ᱪᱷᱟᱹᱴᱭᱟᱹᱨ ᱠᱟᱹᱢᱤ ᱨᱮ, ᱱᱟᱨᱛᱟ ᱪᱷᱟᱹᱴᱭᱟᱹᱨ ᱠᱟᱹᱢᱤ ᱨᱮ ᱫᱮᱵᱟᱞᱳᱠ ᱠᱚ ᱠᱟᱹᱢᱤᱭᱮᱫᱟ᱾ ᱢᱟᱹᱱᱢᱤ ᱢᱟ ᱵᱟᱹᱱᱩᱜ ᱠᱚ᱾ ᱫᱟᱹᱭ ᱵᱩᱰᱷᱤ ᱚᱠᱚᱭ ᱫᱚ ᱫᱮᱵᱟᱞᱳᱠ ᱠᱟᱱᱟᱭ ᱛᱚ᱾ ᱟᱨ ᱞᱤᱴᱟᱹ ᱦᱟᱱᱛᱮ ᱦᱟᱱᱛᱮ ᱩᱱᱠᱩ ᱫᱮᱵᱟᱞᱳᱠ ᱠᱚ ᱦᱚᱦᱚ ᱟᱹᱜᱩᱭᱮᱫ ᱠᱚᱣᱟᱭ, ᱡᱟᱦᱮᱨ ᱵᱩᱰᱷᱤ ᱦᱮᱡ ᱮᱱᱟᱭ᱾ ᱛᱟᱦᱞᱮ ᱞᱤᱴᱟᱹᱭ ᱢᱮᱱ ᱠᱮᱫᱟ, ᱱᱩᱭ ᱫᱚ ᱞᱤᱴᱟᱹ ᱠᱟᱹᱛᱨᱤ, ᱢᱟᱨᱟᱝ ᱵᱩᱨᱩᱭ, ᱴᱷᱟᱹᱠᱩᱨᱮ ᱞᱤᱴᱟᱹᱭ ᱢᱮᱛᱟ ᱫᱮᱭᱟ, "ᱟᱢᱟᱜ ᱧᱩᱛᱩᱢ ᱦᱟᱛᱟᱣ ᱢᱮ᱾" ᱛᱟᱦᱞᱮ ᱫᱟᱹᱭ ᱵᱩᱰᱷᱤ ᱞᱟᱹᱭᱫᱟᱭ, ᱮᱭ ᱫᱮᱵᱟᱞᱳᱠ ᱠᱚ ᱢᱮᱛᱟ ᱠᱚ ᱠᱟᱱᱟ, ᱮᱭ ᱫᱮᱵᱟᱞᱳᱠ ᱵᱟᱹᱵᱩ ᱠᱚ, ᱵᱟᱵᱟ ᱠᱚ, ᱱᱚᱜᱼᱚᱭ ᱛᱮᱦᱮᱧ ᱡᱟᱦᱟᱸᱭ ᱱᱩᱭ ᱰᱮᱴᱠᱟᱭ ᱦᱩᱭ ᱠᱟᱱ ᱫᱚ, ᱱᱩᱭ ᱫᱚ ᱞᱤᱴᱟᱹ ᱠᱟᱹᱛᱨᱤ ᱠᱟᱱᱟᱭ ᱦᱳ᱾ ᱟᱫᱚ ᱞᱤᱴᱟᱹ ᱥᱮᱫ ᱟᱡ ᱛᱟᱭᱚᱢ ᱛᱮ ᱥᱮᱱ ᱠᱟᱛᱮ ᱞᱟᱹᱭᱫᱟ, "ᱦᱮᱸ ᱦᱳ, ᱟᱹᱞᱤᱧ ᱠᱟᱱ ᱜᱮᱭᱟᱞᱤᱧ, ᱪᱮᱫ ᱞᱮᱠᱟ ᱞᱤᱧ ᱡᱚᱲ ᱟᱠᱟᱱᱟ ᱧᱮᱞ ᱯᱮ᱾" ᱟᱫᱚ ᱫᱟᱹᱭ ᱵᱩᱰᱷᱤ ᱢᱮᱱ ᱮᱫᱟ ᱡᱮ ᱱᱟᱦᱮᱞ ᱥᱤᱭᱳᱜ ᱠᱚ, ᱜᱩᱯᱤ ᱠᱚ, ᱥᱮᱸᱫᱽᱨᱟ ᱠᱚ, ᱠᱟᱨᱠᱟ ᱠᱚ, ᱛᱟᱦᱞᱮ ᱞᱤᱴᱟᱹ ᱠᱟᱹᱛᱨᱤ ᱧᱩᱛᱩᱢ ᱛᱮ ᱦᱚᱦᱚᱣᱟᱭ ᱛᱟᱞᱮ ᱯᱮ᱾ ᱟᱫᱚ ᱫᱮᱵᱟᱞᱳᱠ ᱦᱮᱸ ᱦᱚᱦᱚᱣᱟᱭ ᱞᱮ ᱞᱟᱸᱫᱟᱭ ᱫᱟᱠᱚ᱾ ᱟᱵᱟᱨ ᱱᱩᱭ ᱱᱚᱣᱟ ᱡᱟᱦᱟᱸᱭ ᱠᱩᱲᱤ ᱦᱩᱭ ᱠᱟᱱ ᱫᱚ ᱠᱩᱲᱤᱭᱟᱜ ᱧᱩᱛᱩᱢ ᱪᱷᱤᱛᱟᱹ ᱠᱚ ᱫᱚᱦᱚ ᱠᱮᱫᱟ᱾ ᱪᱷᱤᱛᱟᱹ ᱧᱩᱛᱩᱢ ᱫᱚ ᱛᱤᱱᱟᱹᱜ ᱥᱮᱨᱮᱧ ᱛᱟᱵᱚᱱ, ᱛᱤᱱᱟᱹᱜ ᱵᱚᱸᱜᱟ ᱵᱩᱨᱩ ᱛᱟᱵᱚᱱ, ᱛᱟᱦᱞᱮ ᱱᱚᱣᱟ ᱫᱚ ᱡᱟᱦᱮᱨ ᱵᱩᱰᱷᱤᱭᱟᱜ ᱧᱩᱛᱩᱢ ᱠᱟᱱᱟ᱾ ᱛᱚ ᱩᱱᱤ ᱢᱮᱛᱟ ᱫᱮᱭᱟ, ᱱᱩᱭ ᱫᱚ ᱫᱟᱹᱭ ᱵᱩᱰᱷᱤ ᱦᱚᱦᱚᱭ ᱫᱟ ᱧᱩᱛᱩᱢ, ᱮ ᱱᱟᱹᱭ ᱫᱮᱵᱟᱞᱳᱠ ᱜᱚᱜᱚ ᱠᱚ, ᱫᱟᱹᱭ ᱠᱚ, ᱱᱩᱭ ᱫᱚ ᱪᱷᱤᱛᱟᱹ ᱠᱟᱱ ᱛᱟᱞᱮᱭᱟ, ᱱᱚᱣᱟ ᱫᱚ ᱡᱟᱦᱮᱨᱟᱜ ᱧᱩᱛᱩᱢ ᱠᱟᱱᱟ᱾ ᱱᱚᱣᱟ ᱧᱩᱛᱩᱢ ᱛᱮ ᱟᱯᱮ ᱟᱲᱟᱜ ᱥᱤᱫ, ᱥᱟᱠᱟᱢ ᱦᱮᱡ, ᱫᱟᱜ ᱞᱩ, ᱯᱩᱠᱷᱨᱤ ᱜᱷᱟᱴ, ᱫᱟᱜ ᱜᱟᱲ ᱦᱚᱦᱚᱣᱟᱭ ᱛᱟᱞᱮ ᱯᱮ᱾ ᱟᱫᱚ ᱩᱱᱠᱩ ᱠᱚ ᱫᱮᱵᱟᱞᱳᱠ ᱟᱭᱳ ᱠᱚᱠᱚ ᱞᱟᱹᱭᱫᱟ, ᱦᱮᱸ, ᱦᱚᱦᱚᱭᱟᱞᱮ, ᱟᱹᱰᱤ ᱢᱚᱡᱽ ᱵᱮᱱ ᱡᱚᱲ ᱠᱟᱱᱟ, ᱱᱚᱝᱠᱟ ᱠᱚ ᱞᱟᱸᱫᱟᱭᱟ᱾ ᱟᱵᱚ ᱱᱤᱛᱚᱜ ᱪᱷᱟᱹᱴᱭᱟᱹᱨ ᱨᱮ ᱡᱮᱢᱚᱱ ᱵᱚ ᱦᱚᱦᱚᱭ ᱫᱚ, ᱛᱟᱦᱞᱮ ᱚᱱᱟ ᱜᱚᱲᱚᱢ ᱯᱟᱴᱟ ᱚᱠᱟ ᱠᱷᱚᱱ ᱦᱮᱡ ᱮᱱᱟ? ᱦᱟᱱᱟ ᱯᱳᱭᱞᱳ ᱦᱚᱯᱚᱱ, ᱯᱤᱞᱪᱩ ᱦᱟᱲᱟᱢ ᱨᱮᱱ ᱯᱳᱭᱞᱳ ᱦᱚᱯᱚᱱ ᱞᱤᱴᱟᱹ ᱠᱟᱹᱛᱨᱤ ᱟᱨ ᱟᱡ ᱫᱟᱹᱭ ᱡᱟᱦᱮᱨ ᱵᱩᱰᱷᱤ ᱠᱤᱱ ᱦᱟᱛᱟᱣ ᱞᱮᱫ ᱫᱚ, ᱚᱱᱟ ᱜᱚᱲᱚᱢ ᱯᱟᱴᱟ ᱮᱠᱷᱚᱱ ᱟᱵᱚ ᱛᱟᱞᱟᱨᱮ ᱦᱮᱡ ᱟᱠᱟᱱᱟ᱾ ᱟᱵᱚ ᱛᱟᱞᱟᱨᱮ ᱢᱤᱫᱴᱟᱝ ᱦᱚᱲ ᱦᱚᱸ ᱵᱟᱹᱱᱩᱭᱟ ᱡᱟᱦᱟᱸᱭ ᱜᱚᱲᱚᱢ ᱵᱟᱹᱱᱩᱜ ᱠᱚ ᱛᱟᱭᱟ, ᱢᱤᱫᱴᱟᱝ ᱦᱚᱲ ᱦᱚᱸ ᱵᱟᱹᱱᱩᱭᱟ ᱡᱟᱦᱟᱸᱭ ᱵᱟᱭ ᱪᱷᱟᱹᱴᱭᱟᱹᱨ ᱟᱠᱟᱱᱟ, ᱢᱤᱫᱴᱟᱝ ᱦᱚᱲ ᱦᱚᱸ ᱵᱟᱹᱱᱩᱭᱟ ᱡᱟᱦᱟᱸᱭ ᱵᱤᱱ ᱪᱷᱩᱛ ᱯᱷᱮᱨᱟᱣ ᱛᱮ ᱢᱮᱱᱟᱭᱟ᱾ ᱟᱵᱚ ᱡᱩᱫᱤ ᱪᱷᱩᱛ ᱯᱷᱮᱨᱟᱣ ᱵᱟᱝ ᱦᱩᱭᱩᱜᱼᱟ, ᱪᱷᱟᱹᱴᱭᱟᱹᱨ ᱵᱟᱝ ᱦᱩᱭᱩᱜᱼᱟ, ᱩᱱᱤ ᱜᱤᱫᱽᱨᱟᱹ ᱵᱤᱦᱟᱹ ᱵᱟᱯᱞᱟ ᱵᱟᱝ ᱦᱩᱭᱩᱜᱼᱟ᱾ ᱱᱚᱣᱟ ᱵᱟᱲᱟᱭ ᱠᱟᱱ ᱛᱟᱵᱚᱱ ᱯᱮ᱾ ᱮᱢᱚᱱᱠᱤ ᱵᱟᱯᱞᱟ ᱦᱤᱞᱳᱜ ᱦᱚᱸ ᱩᱱᱤ ᱫᱚ ᱪᱷᱟᱹᱴᱭᱟᱹᱨ ᱦᱩᱭᱩᱜᱼᱟ, ᱞᱟᱦᱟ ᱦᱤᱞᱳᱜ ᱪᱷᱟᱹᱴᱭᱟᱹᱨ ᱦᱩᱭᱩᱜᱼᱟ, ᱛᱚᱵᱮ ᱵᱟᱯᱞᱟᱭ ᱥᱮᱱᱚᱜᱼᱟ᱾ ᱵᱤᱴᱤ ᱦᱚᱸᱵᱚᱱ ᱜᱚᱝᱜᱮᱭᱟ, ᱩᱱᱤ ᱵᱚᱱ ᱪᱷᱟᱹᱴᱭᱟᱹᱨᱮᱭᱟ, ᱛᱚᱵᱮ ᱡᱟᱶᱟᱭ ᱵᱚᱱ ᱫᱟᱨᱟᱢ ᱫᱟᱲᱮᱭᱟᱭᱟ᱾ ᱟᱨ ᱱᱚᱣᱟ ᱢᱤᱫᱴᱟᱝ ᱠᱟᱱ, ᱡᱩᱫᱤ ᱢᱤᱫᱴᱟᱝ ᱵᱤᱱ ᱪᱷᱟᱹᱴᱭᱟᱹᱨ ᱛᱮ ᱦᱚᱲᱮ ᱜᱚᱡ ᱮᱱᱟ, ᱱᱩᱭᱟᱜ ᱫᱚ ᱡᱮᱞᱮᱧ ᱰᱟᱦᱟᱨ ᱠᱟᱹᱢᱤ ᱵᱟᱝ ᱦᱩᱭᱩᱜᱼᱟ, ᱵᱷᱟᱸᱰᱟᱱ ᱛᱮᱞ ᱱᱟᱦᱟᱱ ᱵᱟᱝ ᱦᱩᱭᱩᱜᱼᱟ, ᱡᱚᱵᱽᱨᱟ ᱛᱟᱹᱱᱤᱡ ᱞᱮᱠᱟ ᱪᱟᱯᱟᱫ ᱜᱤᱰᱤ ᱦᱚᱴᱚ ᱠᱟᱜ ᱦᱩᱭᱩᱜᱼᱟ, ᱛᱩᱯᱩ ᱠᱟᱛᱮ ᱚᱲᱟᱜ ᱨᱩᱣᱟᱹᱲ ᱦᱩᱭᱩᱜᱼᱟ, ᱛᱚᱯᱟ ᱠᱟᱛᱮ ᱚᱲᱟᱜ ᱨᱩᱣᱟᱹᱲ ᱦᱩᱭᱩᱜᱼᱟ᱾ ᱛᱚ ᱱᱚᱣᱟ ᱩᱱᱠᱩ ᱚᱱᱮ ᱮᱱᱦᱤᱞᱳᱜ ᱪᱷᱟᱹᱴᱭᱟᱹᱨ ᱦᱩᱭᱩᱜ ᱠᱟᱱᱟ, ᱛᱟᱦᱞᱮ ᱥᱮᱨᱢᱟᱯᱩᱨᱤ ᱠᱷᱚᱱ ᱫᱮᱵᱟᱞᱳᱠ ᱠᱚ ᱴᱟᱢᱟᱠ ᱛᱩᱢᱫᱟᱜ ᱠᱚ ᱟᱹᱜᱩ ᱠᱟᱫᱟ, ᱡᱚᱲ ᱛᱩᱢᱫᱟᱜ ᱡᱚᱲ ᱴᱟᱢᱟᱠ, ᱱᱩᱠᱩ ᱟᱹᱜᱩ ᱠᱟᱛᱮ ᱥᱮᱨᱮᱧ ᱮᱫᱟ ᱠᱚ᱾ ᱪᱮᱫ ᱠᱚ ᱥᱮᱨᱮᱧ ᱮᱫᱟ? ᱧᱮᱞ ᱯᱮ, ᱱᱤᱛ ᱦᱚᱸ ᱟᱵᱚᱣᱟᱜ ᱪᱷᱟᱹᱴᱭᱟᱹᱨ ᱫᱚ ᱚᱲᱟᱜ ᱨᱮ ᱢᱮᱱᱟᱜ ᱜᱮᱭᱟ᱾ ᱟᱵᱚ ᱱᱚᱣᱟ ᱛᱮ ᱦᱤᱲᱤᱧ ᱫᱟᱵᱚᱱ ᱟᱞᱟᱫᱟ ᱠᱟᱛᱷᱟ, ᱠᱤᱱᱛᱩ ᱵᱚᱸᱜᱟ ᱥᱮᱨᱮᱧ ᱵᱟᱫᱚᱜ ᱠᱟᱱᱟ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱦᱚ᱾ ᱛᱟᱦᱟᱨᱤ ᱛᱟᱱᱟᱱᱟ ᱛᱟᱨᱮ ᱱᱟᱱᱟ ᱱᱟᱱᱟ ᱦᱚ᱾ ᱛᱟᱦᱟᱨᱤ ᱛᱟᱱᱟᱱᱟ ᱛᱟᱨᱮ ᱱᱟᱱᱟ ᱱᱟᱱᱟ ᱦᱚ᱾ ᱛᱟᱦᱟᱨᱤ ᱛᱟᱱᱟᱱᱟ ᱛᱟᱨᱮ ᱱᱟᱱᱟ ᱱᱟᱱᱟ ᱦᱚ᱾ ᱛᱟᱦᱟᱨᱤ ᱛᱟᱱᱟᱱᱟ ᱛᱟᱱᱟᱱᱟ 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 ᱱᱟᱱᱟ ᱦᱚ᱾ ᱫᱚᱢᱠᱮ ᱥᱮ ᱫᱚᱢᱮᱲᱟᱭ ᱢᱤᱨᱩ ᱦᱚᱯᱚᱱ᱾ ᱫᱚᱢᱠᱮ ᱥᱮ ᱫᱚᱢᱮᱲᱟᱭ ᱢᱤᱨᱩ ᱦᱚᱯᱚᱱ᱾ ᱢᱤᱨᱩ ᱦᱚᱯᱚᱱ ᱦᱟᱱᱮ ᱠᱟᱲᱮ ᱦᱚᱯᱚᱱ᱾ ᱨᱚᱦᱚᱲ ᱫᱟᱨᱮ ᱞᱮᱱᱟᱭᱚ ᱢᱤᱨᱩ ᱦᱚᱯᱚᱱ᱾ ᱢᱤᱨᱩ ᱦᱚᱯᱚᱱ ᱦᱟᱱᱮ ᱠᱟᱲᱮ ᱦᱚᱯᱚᱱ᱾ ᱢᱟᱲᱮ ᱜᱚᱞ ᱠᱤᱱ ᱯᱮ ᱢᱤᱨᱩ ᱦᱚᱯᱚᱱ᱾ ᱦᱮᱢᱮᱞ ᱠᱤᱱ ᱯᱮ ᱚᱠᱟᱨᱮ ᱦᱳ᱾ ᱦᱚᱵᱚᱨ ᱞᱮᱠᱤᱱ ᱯᱮ ᱦᱳ ᱢᱤᱨᱩ ᱦᱚᱯᱚᱱ᱾ ᱫᱩᱞᱟᱹᱲ ᱞᱮᱠᱤᱱ ᱯᱮ ᱚᱠᱟᱨᱮ ᱦᱳ᱾ ᱞᱮᱦᱮ ᱞᱮᱦᱮ ᱡᱟᱱᱟᱢ ᱟᱠᱟᱱ ᱢᱟᱹᱱᱢᱤ ᱨᱮ ᱜᱩᱱ ᱫᱚ ᱵᱟᱹᱭᱱᱤ ᱨᱮ ᱱᱮᱫᱮᱞ ᱫᱚ ᱜᱚᱱᱟᱭᱚ᱾ ᱞᱮᱦᱮ ᱞᱮᱦᱮ ᱵᱩᱡᱷᱟᱹᱣ ᱟᱠᱟᱱ ᱢᱟᱹᱱᱢᱤ ᱨᱮ ᱜᱩᱱ ᱫᱚ ᱵᱟᱹᱭᱱᱤ ᱨᱮ ᱱᱮᱫᱮᱞ ᱫᱚ ᱜᱚᱱᱟᱭᱚ᱾ ᱞᱮᱦᱮ ᱞᱮᱦᱮ ᱵᱩᱡᱷᱟᱹᱣ ᱟᱠᱟᱱ ᱢᱟᱹᱱᱢᱤ ᱨᱮ ᱜᱩᱱ ᱫᱚ ᱵᱟᱹᱭᱱᱤ ᱨᱮ ᱱᱮᱫᱮᱞ ᱫᱚ ᱜᱚᱱᱟᱭᱚ᱾ ᱵᱟᱹᱭᱱᱤ ᱨᱮ ᱱᱮᱫᱮᱞ ᱫᱚ ᱜᱚᱱᱟᱭᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱟᱵᱚ ᱟᱵᱚᱣᱟᱜ ᱪᱷᱟᱹᱴᱭᱟᱹᱨ ᱫᱚᱝ᱾ ᱱᱚᱣᱟ ᱠᱷᱚᱱ ᱟᱵᱚ ᱵᱚᱱ ᱥᱟᱦᱟ ᱞᱮᱱᱠᱷᱟᱱ ᱟᱵᱚ ᱵᱚᱱ ᱵᱟᱧᱪᱟᱜᱼᱟ᱾ ᱵᱚᱸᱜᱟ ᱥᱮᱸᱜᱮᱞ ᱢᱟᱹᱱᱢᱤᱭᱟᱜ ᱨᱟᱹᱥᱠᱟᱹ ᱦᱩᱭᱩᱜ ᱠᱟᱱᱟ ᱟᱵᱚᱣᱟᱜ ᱡᱟᱦᱟᱸ ᱯᱳᱭᱞᱳ ᱪᱷᱟᱹᱴᱭᱟᱹᱨ ᱦᱩᱭᱱᱟ, ᱚᱠᱚᱭ ᱠᱚ ᱠᱟᱹᱢᱤᱭᱮᱫᱟ? ᱵᱚᱸᱜᱟ ᱠᱚ ᱠᱟᱹᱢᱤᱭᱮᱫᱟ᱾ ᱚᱱᱟᱛᱮ ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱡᱟᱦᱟᱸᱭ ᱯᱤᱞᱪᱩ ᱦᱟᱲᱟᱢ ᱨᱮᱱ ᱯᱳᱭᱞᱳ ᱠᱚᱲᱟ ᱠᱚ ᱦᱩᱭᱱᱟ, ᱢᱚᱬᱮ ᱠᱚᱲᱟ ᱛᱩᱨᱩᱭ ᱠᱩᱲᱤ ᱠᱚ ᱦᱩᱭᱱᱟ᱾ ᱱᱩᱠᱩ ᱜᱮ ᱟᱵᱚ ᱛᱟᱞᱟᱨᱮ ᱢᱚᱬᱮ ᱠᱚ ᱛᱩᱨᱩᱭ ᱠᱚ ᱠᱟᱱᱟ ᱠᱚ᱾ ᱢᱚᱬᱮ ᱠᱚᱲᱟ ᱞᱤᱴᱟᱹ ᱨᱮᱱ ᱜᱚᱲᱚᱢ, ᱫᱷᱚᱨᱚᱢ ᱨᱮᱱ ᱜᱚᱲᱚᱢ, ᱟᱨᱦᱚᱸ ᱱᱩᱠᱩ ᱡᱚᱛᱚ ᱵᱚᱸᱜᱟ ᱜᱚᱲᱚᱢ ᱠᱟᱱᱟ ᱠᱚ᱾ ᱞᱤᱴᱟᱹ ᱠᱟᱹᱛᱨᱤ, ᱞᱟᱣ ᱞᱚᱠᱷᱚᱱ, ᱵᱷᱤᱢ ᱚᱨᱡᱩᱱ, ᱞᱩᱜᱩ ᱯᱩᱥᱩ, ᱨᱚᱛᱚᱱ ᱠᱚᱲᱟ, ᱢᱚᱬᱮ ᱠᱚ ᱠᱟᱱᱟ ᱠᱚ, ᱱᱩᱠᱩ ᱛᱟᱠᱚ ᱧᱩᱛᱩᱢ᱾ ᱛᱩᱨᱩᱭ ᱠᱚ ᱠᱟᱱᱟ ᱠᱚ ᱚᱠᱚᱭ? ᱪᱷᱤᱛᱟᱹ, ᱠᱟᱹᱯᱲᱟᱹ, ᱦᱤᱸᱥᱤ, ᱰᱩᱢᱱᱤ, ᱫᱟᱱᱜᱤ, ᱯᱩᱸᱲᱜᱤ, ᱱᱩᱠᱩ ᱛᱩᱨᱩᱭ ᱠᱚ ᱠᱟᱱᱟ ᱠᱚ᱾ ᱱᱩᱠᱩ ᱢᱚᱬᱮ ᱠᱚ ᱛᱩᱨᱩᱭ ᱠᱚ ᱨᱮᱱ ᱦᱚᱯᱚᱱ ᱠᱟᱱᱟ ᱵᱚᱱ ᱟᱵᱚ᱾ ᱱᱩᱠᱩ ᱢᱚᱬᱮ ᱠᱚ ᱛᱩᱨᱩᱭ ᱠᱚᱫᱚ ᱞᱤᱴᱟᱹ, ᱡᱟᱦᱮᱨ ᱵᱩᱰᱷᱤ, ᱫᱷᱚᱨᱚᱢ, ᱱᱩᱠᱩ ᱨᱮᱱ ᱜᱚᱲᱚᱢ ᱠᱟᱱᱟ ᱠᱚ᱾ ᱱᱩᱠᱩ ᱨᱮᱱ ᱜᱚᱲᱚᱢ ᱠᱟᱱ ᱠᱷᱟᱹᱛᱤᱨ ᱛᱮᱠᱚ ᱱᱩᱠᱩᱣᱟᱜ ᱫᱚ ᱵᱚᱸᱜᱟ ᱛᱷᱟᱱ ᱨᱮ ᱢᱩᱪᱟᱹᱫ ᱨᱮ ᱱᱩᱠᱩᱣᱟᱜ ᱯᱚᱫ ᱢᱮᱱᱟᱜᱼᱟ᱾ ᱱᱩᱠᱩ ᱫᱚ ᱢᱟᱹᱱᱢᱤ ᱠᱟᱛᱮ ᱨᱮᱦᱚᱸ ᱵᱚᱸᱜᱟ ᱠᱟᱱ ᱜᱮᱭᱟ ᱠᱚ᱾ ᱪᱮᱫᱟᱜ ᱞᱤᱴᱟᱹ ᱥᱚᱸᱜᱮ, ᱞᱤᱴᱟᱹ ᱟᱡ ᱫᱚ ᱡᱟᱦᱮᱨ ᱵᱩᱰᱷᱤ ᱥᱚᱸᱜᱮ, ᱫᱷᱚᱨᱚᱢ ᱥᱚᱸᱜᱮ ᱱᱩᱠᱩᱣᱟᱜ ᱫᱚ ᱦᱮᱡ ᱥᱮᱱ ᱛᱟᱦᱮᱸ ᱠᱟᱱᱟ ᱥᱮᱨᱢᱟ ᱯᱩᱨᱤ ᱨᱮ᱾ ᱥᱮᱨᱢᱟ ᱯᱩᱨᱤ ᱨᱮ ᱦᱮᱡ ᱥᱮᱱ ᱛᱟᱦᱮᱱ ᱠᱷᱟᱹᱛᱤᱨ ᱛᱮ ᱥᱮᱨᱢᱟ ᱯᱩᱨᱤ ᱨᱮᱱᱟᱜ ᱛᱤᱱᱟᱹᱜ ᱵᱚᱸᱜᱟ ᱵᱩᱨᱩ ᱨᱮᱱᱟᱜ ᱱᱮᱢᱟᱪᱟᱨ ᱥᱮᱬᱟ ᱠᱟᱛᱮ ᱟᱵᱚ ᱛᱟᱞᱟ ᱨᱮᱠᱚ ᱟᱹᱜᱩ ᱠᱟᱫᱟ᱾ ᱚᱱᱟᱛᱮ ᱟᱵᱚᱣᱟᱜ ᱱᱮᱢᱟᱪᱟᱨ ᱫᱚ ᱵᱚᱸᱜᱟ ᱩᱫᱩᱜᱟᱜ ᱠᱟᱱᱟ᱾ ᱟᱵᱚᱨᱮᱱ ᱯᱤᱞᱪᱩ ᱦᱟᱲᱟᱢ ᱦᱚᱯᱚᱱ ᱱᱩᱠᱩ ᱢᱚᱬᱮ ᱦᱚᱲ ᱠᱷᱟᱹᱛᱤᱨ ᱛᱮ ᱟᱵᱚᱨᱮᱱ ᱢᱚᱬᱮ ᱜᱚᱴᱟᱝ ᱜᱮ ᱟᱹᱛᱩ ᱨᱮ ᱠᱷᱟᱢ ᱠᱷᱩᱱᱴᱤ ᱢᱮᱱᱟᱜ ᱠᱚᱣᱟ᱾ ᱱᱩᱠᱩ ᱜᱮ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱜᱚᱰᱮᱛ ᱟᱨ ᱱᱟᱭᱠᱮ, ᱱᱩᱠᱩ ᱢᱚᱬᱮ ᱜᱚᱴᱟᱝ ᱠᱚ ᱠᱟᱱᱟ᱾ ᱟᱨ ᱱᱩᱠᱩ ᱨᱮᱱ ᱮᱨᱟ ᱠᱚ, ᱟᱨ ᱡᱟᱦᱟᱸᱭ ᱫᱚ ᱯᱩᱲᱜᱤ ᱛᱟᱦᱮᱱ ᱠᱟᱱ, ᱢᱩᱪᱟᱹᱫ ᱨᱮ ᱛᱟᱦᱮᱸ ᱠᱟᱱ ᱫᱚᱭ, ᱩᱱᱤ ᱡᱟᱦᱟᱸᱭ ᱢᱩᱨᱢᱩ ᱦᱚᱲ ᱨᱮᱱ ᱡᱟᱦᱟᱸᱭ ᱮᱨᱟ ᱠᱟᱱ ᱫᱚᱭ, ᱱᱩᱠᱩ ᱱᱤᱭᱮ ᱟᱵᱚ ᱛᱩᱨᱩᱭ ᱠᱚ ᱠᱟᱱᱟ ᱠᱚ᱾ ᱱᱚᱣᱟ ᱵᱮᱵᱚᱥᱛᱷᱟ ᱛᱟᱞᱟᱨᱮ ᱟᱵᱚᱣᱟᱜ ᱥᱚᱢᱟᱡᱽ ᱵᱮᱵᱚᱥᱛᱷᱟ ᱪᱟᱞᱟᱣ ᱠᱟᱱᱟ᱾ ᱱᱩᱠᱩ ᱠᱚ ᱦᱟᱨᱟᱭᱮᱱᱟ ᱠᱚ, ᱪᱷᱟᱹᱴᱭᱟᱹᱨ ᱦᱩᱭᱱᱟ, ᱱᱩᱠᱤᱱ ᱟᱨᱮ ᱠᱤᱱ ᱦᱟᱨᱟ ᱠᱮᱴᱮᱡ ᱮᱱᱟ ᱠᱚ, ᱱᱩᱠᱤᱱᱟᱜ ᱪᱟᱪᱳ ᱪᱷᱟᱹᱴᱭᱟᱹᱨ ᱦᱩᱭᱩᱜ ᱠᱟᱱᱟ᱾ ᱪᱟᱪᱳ ᱪᱷᱟᱹᱴᱭᱟᱹᱨ ᱨᱮᱜᱮ ᱟᱵᱚ ᱫᱷᱚᱨᱚᱢ ᱫᱟᱱ ᱦᱩᱭᱩᱜᱼᱟ᱾ ᱱᱟᱨᱛᱟ ᱪᱷᱟᱹᱴᱭᱟᱹᱨ ᱨᱮ ᱥᱩᱛ ᱯᱷᱮᱲᱟ ᱦᱩᱭᱩᱜᱼᱟ, ᱱᱚᱣᱟ ᱫᱚ ᱡᱟᱹᱛᱤ ᱠᱤᱱ ᱧᱟᱢᱟ᱾ ᱮ ᱵᱟᱵᱟ ᱯᱤᱞᱪᱩ ᱦᱟᱲᱟᱢ, ᱮ ᱜᱚᱜᱚ ᱯᱤᱞᱪᱩ ᱱᱟᱭᱩ, ᱡᱟᱱᱟᱢ ᱵᱟᱵᱟ ᱵᱮᱱ ᱡᱟᱱᱟᱢ ᱠᱮᱫ ᱞᱤᱧ, ᱡᱟᱹᱛ ᱜᱚ ᱵᱟᱵᱟ ᱵᱟᱵᱮᱱ ᱮᱢᱟᱫ ᱞᱤᱧ᱾ ᱟᱛᱱᱟᱜ ᱥᱟᱠᱟᱢ ᱨᱮ ᱦᱚᱵᱚᱨ ᱠᱟᱛᱮ, ᱡᱟᱹᱛᱤ ᱛᱤᱨᱭᱳ ᱥᱟᱵ ᱠᱟᱛᱮ, ᱡᱟᱹᱛ ᱜᱚ ᱵᱟᱹᱵᱩᱭ ᱮᱢᱟᱵᱤᱱ ᱠᱟᱱ, ᱡᱟᱹᱛᱤ ᱵᱟᱹᱵᱩ ᱡᱟᱹᱛᱤ ᱠᱷᱮᱨᱣᱟᱞ, ᱡᱟᱹᱛᱤ ᱵᱟᱹᱵᱩ ᱡᱟᱹᱛᱤ ᱞᱮᱞᱮᱸᱜᱮ᱾ ᱱᱚᱜᱼᱚᱭ ᱛᱟᱵᱚᱱ ᱟᱵᱚᱣᱟᱜ ᱡᱟᱱᱟᱢ ᱨᱮᱱᱟᱜ ᱡᱟᱹᱛᱤ ᱧᱟᱢ ᱠᱮᱫᱟ, ᱡᱟᱹᱛᱤ ᱠᱷᱮᱨᱣᱟᱞ ᱠᱟᱱᱟ᱾ ᱢᱮᱱᱠᱷᱟᱱ ᱜᱤᱫᱽᱨᱟᱹ ᱡᱚᱠᱷᱚᱱᱮ ᱪᱟᱪᱚᱭᱮᱱ ᱠᱷᱟᱱ ᱜᱮ ᱪᱟᱪᱚ ᱪᱷᱟᱹᱴᱭᱟᱹᱨ ᱨᱮ ᱦᱩᱭᱩᱜᱼᱟ᱾ ᱱᱚᱣᱟ ᱜᱮ ᱫᱷᱚᱨᱚᱢ ᱮᱢᱚᱭᱟ, ᱱᱚᱰᱮ ᱜᱮ ᱥᱟᱹᱨᱤ ᱫᱷᱚᱨᱚᱢ ᱯᱨᱚᱛᱮᱠᱴᱤ ᱦᱚᱲ ᱵᱚᱱ ᱮᱢᱟ ᱵᱚᱱ ᱠᱟᱱᱟ᱾ ᱟᱵᱚ ᱢᱤᱫᱴᱟᱝ ᱦᱚᱲ ᱥᱟᱹᱨᱤ ᱫᱷᱚᱨᱚᱢ ᱨᱮ ᱫᱤᱠᱠᱷᱟ ᱪᱷᱟᱲᱟ ᱦᱚᱲ ᱵᱟᱹᱱᱩᱜ ᱠᱚᱣᱟ᱾ ᱡᱚᱛᱚ ᱦᱚᱲ ᱜᱮᱵᱚᱱ ᱫᱤᱠᱠᱷᱤᱛᱚ ᱜᱮᱭᱟ, ᱢᱟᱱᱮ ᱫᱤᱠᱩᱣᱟᱜ ᱠᱟᱛᱷᱟ ᱛᱮ ᱟᱵᱚ ᱥᱚᱠᱨᱚᱛ ᱜᱮᱭᱟ ᱵᱚᱱ᱾ ᱱᱚᱣᱟ ᱥᱟᱹᱨᱤ ᱫᱷᱚᱨᱚᱢ ᱨᱮᱱᱟᱜ ᱫᱤᱠᱠᱷᱟ ᱡᱩᱫᱤ ᱡᱟᱦᱟᱸᱭ ᱟᱵᱚ ᱦᱚᱲ ᱛᱟᱞᱟᱨᱮ ᱢᱮᱱᱟᱜ ᱠᱷᱟᱹᱛᱤᱨ ᱛᱮ, ᱟᱵᱚᱣᱟᱜ ᱡᱤᱣᱤ ᱴᱷᱟᱹᱠᱩᱨ ᱴᱷᱮᱱ ᱥᱩᱯᱨᱩᱫᱚᱜ ᱠᱷᱟᱹᱛᱤᱨ ᱛᱮ ᱱᱩᱭ ᱫᱚ ᱴᱷᱟᱹᱠᱩᱨ ᱴᱷᱮᱱ ᱮ ᱥᱮᱱᱚᱜᱼᱟ᱾ ᱵᱟᱭ ᱥᱩᱯᱨᱩᱫ ᱞᱮᱱᱠᱷᱟᱱ ᱱᱩᱭᱟᱜ ᱫᱷᱚᱨᱚᱢ ᱵᱟᱝ ᱛᱟᱦᱮᱱᱟ᱾ ᱢᱤᱫᱴᱟᱝ ᱜᱤᱫᱽᱨᱟᱹ ᱡᱚᱠᱷᱚᱱ ᱜᱮ ᱪᱟᱪᱚᱭᱮᱱᱟᱭ, ᱫᱟᱠᱟ ᱡᱚᱢᱮ ᱥᱮᱬᱟ ᱠᱮᱫᱟ, ᱛᱚᱣᱟ ᱫᱟᱠᱟᱭ ᱡᱚᱢ ᱮᱫᱟ, ᱩᱱ ᱠᱷᱟᱱ ᱜᱮ ᱱᱩᱭ ᱫᱚ ᱪᱟᱪᱚ ᱪᱷᱟᱹᱴᱭᱟᱹᱨ ᱠᱟᱛᱮ ᱱᱩᱭ ᱫᱚ ᱴᱷᱟᱹᱠᱩᱨ ᱴᱷᱮᱱ ᱥᱮ ᱫᱮᱥ ᱫᱤᱥᱚᱢ, ᱫᱤᱥᱚᱢ ᱵᱚᱸᱜᱟ ᱴᱷᱮᱱ ᱥᱩᱯᱨᱩᱫ ᱦᱩᱭᱩᱜᱼᱟ᱾ ᱚᱠᱚᱭ ᱥᱩᱯᱨᱩᱫ ᱵᱚᱱᱟ? ᱢᱟᱹᱡᱷᱤ ᱦᱟᱲᱟᱢᱮ ᱥᱩᱯᱨᱩᱫ ᱵᱚᱱᱟ᱾ ᱚᱠᱚᱭ ᱵᱚᱸᱜᱟᱭᱟ? ᱱᱟᱭᱠᱮᱭ ᱵᱚᱸᱜᱟᱭᱟ᱾ ᱱᱚᱣᱟ ᱵᱮᱵᱚᱥᱛᱷᱟ ᱨᱮ ᱟᱵᱚ ᱛᱟᱞᱟᱨᱮ ᱫᱚᱦᱲᱟ ᱢᱮᱱᱟᱜ ᱛᱟᱵᱚᱱᱟ᱾ ᱛᱟᱦᱞᱮ ᱱᱩᱠᱩ ᱠᱚ ᱦᱟᱨᱟᱭᱮᱱᱟ ᱠᱚ, ᱵᱩᱨᱩᱭᱮᱱᱟ ᱠᱚ, ᱵᱟᱯᱞᱟ ᱦᱩᱭᱱᱟ᱾ ᱚᱠᱚᱭ ᱠᱚᱣᱟᱜ ᱵᱟᱯᱞᱟ ᱦᱩᱭᱱᱟ? ᱢᱚᱬᱮ ᱠᱚ ᱛᱩᱨᱩᱭ ᱠᱚ ᱛᱟᱞᱟᱨᱮ ᱵᱟᱯᱞᱟ ᱦᱩᱭᱱᱟ᱾ ᱡᱚᱠᱷᱚᱱ ᱢᱚᱬᱮ ᱱᱩᱠᱤᱱ ᱟᱫ ᱮᱱᱟ ᱠᱤᱱ, ᱯᱤᱞᱪᱩ ᱦᱟᱲᱟᱢ ᱯᱤᱞᱪᱩ ᱵᱩᱲᱦᱤ, ᱟᱹᱠᱤᱱ ᱠᱟᱹᱭᱡᱟᱹ ᱠᱷᱟᱹᱯᱟᱹᱨᱤ ᱠᱟᱛᱮ ᱢᱚᱬᱮ ᱠᱚᱲᱟ ᱛᱩᱨᱩᱭ ᱠᱩᱲᱤ ᱠᱤᱱ ᱦᱟᱹᱴᱤᱧ ᱠᱮᱫ ᱠᱚᱣᱟ᱾ ᱠᱚᱲᱟ ᱠᱚ ᱪᱟᱞᱟᱣ ᱮᱱᱟ ᱠᱷᱟᱸᱰᱮᱨᱟ ᱵᱤᱨ ᱛᱮ, ᱠᱩᱲᱤ ᱠᱚ ᱪᱟᱞᱟᱣ ᱮᱱᱟ ᱥᱩᱲᱩᱠᱩᱡ ᱵᱤᱨ ᱨᱮ, ᱟᱫ ᱮᱱᱟ ᱠᱚ᱾ ᱚᱸᱰᱮ ᱥᱮᱨᱢᱟᱯᱩᱨᱤ ᱨᱮ ᱞᱤᱴᱟᱹ ᱴᱷᱟᱹᱠᱩᱨ ᱴᱷᱮᱱ ᱥᱮᱱ ᱠᱟᱛᱮ ᱢᱮᱱ ᱠᱮᱫᱟᱭ, "ᱮᱦᱳ ᱜᱚᱸᱥᱟᱭ, ᱮᱦᱳ ᱯᱮ ᱯᱩᱨᱤ ᱨᱮᱱ ᱜᱟᱹᱞᱤᱢ, ᱟᱢᱨᱮᱱ ᱥᱤᱥᱤᱨᱡᱚᱱ ᱨᱮᱱ ᱢᱟᱱᱣᱟ ᱥᱤᱨᱡᱚᱱ ᱠᱚ ᱦᱟᱨᱟ ᱟᱠᱟᱱᱟ, ᱵᱟᱹᱰ ᱵᱩᱨᱠᱤᱛ ᱟᱠᱟᱱᱟ᱾ ᱱᱩᱠᱩ ᱠᱷᱟᱸᱰᱮᱨᱟ ᱵᱤᱨ ᱨᱮ ᱟᱨ ᱥᱩᱲᱩᱠᱩᱡ ᱵᱤᱨ ᱨᱮ ᱟᱫ ᱟᱠᱟᱱᱟ ᱠᱚ, ᱟᱫ ᱟᱠᱟᱫ ᱠᱚᱣᱟᱹᱧ, ᱪᱤᱠᱟᱹᱛᱤᱧ ᱜᱟᱯᱟᱱ ᱠᱚᱣᱟ? ᱟᱨ ᱢᱟᱹᱱᱢᱤ ᱡᱩᱫᱤ ᱵᱟᱞᱟᱝ ᱜᱟᱯᱟᱱ ᱠᱚ, ᱛᱟᱦᱞᱮ ᱠᱷᱟᱱ ᱫᱚ ᱟᱵᱚ ᱢᱟᱹᱱᱢᱤ ᱢᱟᱞᱟᱝ ᱯᱟᱨᱪᱟᱣ ᱠᱚᱣᱟ ᱪᱤᱠᱟᱹᱛᱮ?" ᱛᱟᱦᱞᱮ ᱩᱱᱤ ᱴᱷᱟᱹᱠᱩᱨᱮ ᱢᱮᱱ ᱠᱮᱫᱟ, "ᱤᱧ ᱥᱮᱨᱢᱟᱯᱩᱨᱤ ᱠᱷᱚᱱ ᱢᱤᱫᱴᱟᱝ ᱡᱮᱞ ᱦᱚᱯᱚᱱ ᱨᱩᱯ ᱨᱮ ᱡᱮᱞ ᱯᱟᱹᱴᱷᱤᱧ ᱠᱩᱞᱮ ᱠᱟᱱᱟ᱾ ᱢᱚᱬᱮ ᱠᱚ ᱡᱟᱦᱟᱸ ᱨᱮ ᱢᱮᱱᱟᱜ ᱠᱚ, ᱱᱩᱭ ᱠᱚ ᱥᱮᱸᱫᱽᱨᱟᱭᱟ, ᱛᱮᱨᱟᱝᱮᱭᱟ ᱠᱚ, ᱟᱨ ᱱᱩᱠᱩ ᱟᱹᱪᱩᱨ ᱟᱹᱪᱩᱨ ᱛᱮ ᱦᱟᱱᱟ ᱥᱩᱲᱩᱠᱩᱡ ᱵᱤᱨ ᱥᱮᱫ ᱠᱚ ᱪᱟᱞᱟᱜᱼᱟ᱾ ᱚᱸᱰᱮ ᱩᱱᱤ ᱯᱟᱸᱡᱟ ᱛᱮ ᱠᱩᱲᱤ ᱠᱚ ᱥᱚᱸᱜᱮ ᱠᱚ ᱧᱟᱯᱟᱢᱚᱜᱼᱟ᱾ ᱟᱨ ᱫᱮᱵᱟᱞᱳ ᱢᱩᱡ ᱠᱚ ᱢᱮᱛᱟᱫ ᱠᱚ, ᱟᱯᱮ ᱫᱚ ᱩᱱᱠᱤᱱ ᱡᱟᱦᱟᱸ ᱢᱟᱭᱟᱝ ᱮ ᱡᱚᱨᱚ ᱤᱫᱤᱭᱮᱫ ᱫᱚ, ᱱᱚᱣᱟ ᱢᱟᱭᱟᱢ ᱛᱮ ᱟᱯᱮ ᱫᱚ ᱫᱩᱸᱜᱩᱨ ᱫᱩᱸᱜᱩᱨ ᱛᱤᱨᱡᱟᱹᱜ ᱛᱟᱵᱚᱱ ᱯᱮ᱾" ᱛᱟᱦᱞᱮ ᱠᱚᱲᱟ ᱠᱚ ᱡᱚᱠᱷᱚᱱ ᱠᱚ ᱚᱱᱠᱟ ᱛᱮᱨᱟᱝ ᱠᱮᱫᱮᱭᱟ ᱠᱚ, ᱦᱟᱱᱛᱮ ᱪᱟᱞᱟᱣ ᱮᱱᱟ, ᱟᱠᱚ ᱢᱟᱠᱚ ᱟᱫ ᱟᱠᱟᱱ᱾ ᱩᱱᱤ ᱥᱟᱹᱞ ᱠᱚ ᱩᱱᱠᱩ ᱧᱮᱞᱛᱮ ᱵᱚᱛᱚᱨ ᱟᱠᱟᱱᱟ ᱠᱚ, ᱥᱟᱹᱞ ᱢᱟᱱᱮ ᱵᱤᱨ ᱠᱟᱰᱟ ᱠᱟᱱᱟ ᱠᱚ, ᱠᱟᱰᱟ ᱠᱟᱰᱟ ᱫᱚᱢᱮ ᱠᱚ ᱫᱟᱹᱲ ᱟᱠᱟᱫᱟ᱾ ᱚᱱᱟ ᱪᱟᱯᱟᱠᱤᱭᱟᱹ ᱵᱟᱲᱮ ᱵᱩᱴᱟᱹ ᱨᱮᱠᱚ ᱡᱷᱤᱞᱚᱜ ᱠᱟᱱᱟ, ᱚᱱᱟ ᱫᱷᱟᱨᱮ ᱛᱮᱠᱚ ᱫᱟᱹᱲ ᱟᱠᱟᱫᱟ᱾ ᱱᱩᱠᱩ ᱧᱮᱞᱛᱮ ᱠᱩᱲᱤ ᱠᱚ ᱩᱱᱠᱩ ᱧᱮᱞᱮᱫ ᱠᱚᱣᱟ ᱠᱚ, ᱥᱟᱹᱞ ᱠᱚ ᱫᱟᱹᱲ ᱟᱠᱟᱫᱟ, ᱟᱵᱟᱨ ᱡᱮᱞ ᱦᱚᱯᱚᱱᱮ ᱯᱟᱨᱚᱢᱮᱱᱟ, ᱟᱵᱟᱨ ᱢᱩᱡ ᱠᱚ ᱫᱩᱸᱜᱩᱫ ᱫᱩᱸᱜᱩᱫ ᱠᱚ ᱛᱤᱨᱭᱟᱹᱣ ᱟᱠᱟᱱᱟ ᱢᱟᱭᱟᱢ ᱢᱟᱭᱟᱢ ᱛᱮ᱾ ᱟᱫᱚ ᱠᱚᱲᱟ ᱠᱚ ᱥᱮᱱ ᱠᱟᱛᱮ ᱩᱱᱠᱩ ᱠᱩᱲᱤ ᱠᱚᱴᱷᱮᱱ ᱢᱮᱫ ᱰᱷᱟᱝ ᱮᱱ ᱛᱟᱠᱚᱣᱟ, ᱡᱮᱞ ᱫᱚᱠᱚ ᱦᱤᱲᱤᱧ ᱠᱮᱫᱮᱭᱟ᱾ ᱠᱩᱲᱤ ᱠᱚᱠᱚ ᱥᱮᱨᱮᱧ ᱮᱫᱟ, ᱟᱵᱚ ᱧᱮᱞ ᱛᱟᱵᱚᱱ ᱯᱮ, ᱵᱟᱯᱞᱟ ᱠᱟᱹᱢᱤ ᱦᱚᱨᱟ ᱦᱤᱡᱩᱜ ᱠᱟᱱ ᱛᱟᱵᱚᱱᱟ᱾ ᱢᱚᱬᱮ ᱠᱚ ᱛᱩᱨᱩᱭ ᱠᱚ ᱪᱮᱫ ᱞᱮᱠᱟ ᱦᱚᱨ ᱰᱟᱦᱟᱨ ᱫᱟᱠᱚ, ᱚᱸᱰᱮ ᱢᱟ ᱠᱟᱹᱴᱤᱡ ᱮᱱᱮᱡ ᱛᱟᱵᱚᱱ ᱯᱮ᱾ ᱥᱟᱞ ᱥᱟᱞ ᱥᱟᱞᱠᱟ ᱫᱟᱠᱚ ᱫᱟᱹᱲ ᱠᱮᱫᱟ ᱫᱟᱹᱭᱱᱟ᱾ ᱥᱟᱞ ᱥᱟᱞ ᱥᱟᱞᱠᱟ ᱫᱟᱠᱚ ᱫᱟᱹᱲ ᱠᱮᱫᱟ ᱫᱟᱹᱭᱱᱟ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱥᱟᱞ ᱥᱟᱞ ᱥᱟᱞᱠᱟ ᱫᱟᱠᱚ ᱫᱟᱹᱲ ᱠᱮᱫᱟ ᱫᱟᱹᱭᱱᱟ᱾ ᱥᱟᱞ ᱥᱟᱞ ᱥᱟᱞᱠᱟ ᱫᱟᱠᱚ ᱫᱟᱹᱲ ᱠᱮᱫᱟ ᱫᱟᱹᱭᱱᱟ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱢᱩᱡ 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 ᱠᱚᱫᱚ ᱫᱚᱜᱚᱲ ᱫᱚᱜᱚᱲ ᱫᱟᱹᱭᱱᱟ᱾ ᱢᱩᱡ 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 ᱠᱚᱫᱚ ᱫᱚᱜᱚᱲ ᱫᱚᱜᱚᱲ ᱫᱟᱹᱭᱱᱟ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ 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 ᱥᱮᱞᱚ ᱯᱚᱱ ᱫᱟᱭᱱᱟ ᱠᱟᱨᱮ ᱚ᱾ ᱥᱮᱞ ᱦᱚᱯᱚᱱ ᱫᱟᱭᱱᱟ ᱠᱟᱨᱮ ᱦᱚᱯᱚᱱ᱾ ᱥᱮᱞ ᱦᱚᱯᱚᱱ ᱫᱟᱭᱱᱟ ᱠᱟᱨᱮ ᱦᱚᱯᱚᱱ᱾ ᱡᱚᱦᱟᱨ ᱜᱮ ᱥᱮ ᱢᱟᱨᱟᱝ ᱵᱩᱨᱩ᱾ ᱟᱫᱚ ᱚᱱᱠᱟ ᱩᱱᱠᱩ ᱛᱩᱨᱩᱭ ᱠᱩᱲᱤ ᱠᱚ ᱢᱚᱫᱽᱫᱷᱮ ᱢᱚᱬᱮ ᱠᱚᱫᱚ ᱠᱚ ᱞᱟᱹᱴᱩ ᱜᱮᱭᱟ, ᱟᱨ ᱦᱩᱰᱤᱧ ᱫᱚ ᱩᱱᱤ ᱫᱚ ᱟᱹᱰᱤ ᱠᱟᱹᱴᱤᱡ ᱜᱮᱭᱟᱭ, ᱦᱚᱯᱚᱱ ᱜᱮᱭᱟᱭ, ᱵᱮᱜ ᱜᱮᱭᱟᱭ᱾ ᱛᱟᱦᱞᱮ ᱚᱱᱟᱨᱮ ᱱᱩᱭ ᱫᱚ ᱩᱱᱠᱩᱭ ᱜᱚᱡ ᱯᱤᱪᱷᱟᱹ ᱟᱠᱟᱫ ᱠᱚᱣᱟ᱾ ᱟᱫᱚ ᱠᱚᱲᱟ ᱠᱚ ᱡᱚᱠᱷᱚᱱ ᱠᱚ ᱮᱱᱮᱡ ᱥᱮᱨᱮᱧ ᱠᱚ ᱧᱮᱞ ᱛᱮ ᱠᱚᱲᱟ ᱠᱚ ᱥᱮᱱ ᱠᱟᱛᱮ ᱚᱸᱰᱮ ᱠᱚ ᱟᱴᱚᱠ ᱮᱱᱟ᱾ ᱞᱟᱹᱭ, ᱟᱹᱰᱤ ᱩᱛᱟᱹᱨ ᱱᱚᱰᱮ ᱠᱚ ᱠᱩᱲᱤ ᱦᱚᱯᱚᱱ ᱠᱚ, ᱠᱩᱲᱤ ᱠᱚᱠᱚ ᱮᱱᱮᱡ ᱠᱟᱱ ᱫᱚᱭᱟ, ᱦᱟᱯᱮ ᱵᱚᱱ ᱛᱤᱸᱜᱩ ᱞᱮᱱ ᱜᱮ᱾ ᱟᱫᱚ ᱢᱟᱨᱟᱝ ᱠᱚᱲᱟᱭ ᱞᱤᱴᱟᱹ ᱠᱟᱛᱮ ᱢᱮᱱ ᱠᱮᱫᱟ, ᱦᱟᱯᱮ ᱟᱵᱚᱣᱟᱜ ᱡᱟᱹᱛᱤ ᱯᱟᱹᱨᱤᱥ ᱵᱚᱱ ᱠᱩᱞᱤ ᱞᱮᱱ ᱜᱮ, ᱯᱟᱥᱮ ᱟᱵᱚᱨᱮᱱ ᱠᱟᱱ ᱠᱚ᱾ ᱟᱠᱚ ᱢᱟᱠᱚ ᱦᱤᱲᱤᱧ ᱟᱠᱟᱫ᱾ ᱟᱫᱚ ᱚᱸᱰᱮ ᱠᱚᱲᱟ ᱠᱚᱠᱚ ᱞᱟᱹᱭᱫᱟ, ᱚᱱᱟ ᱦᱚᱸ ᱥᱮᱨᱮᱧ ᱠᱟᱱᱟ, ᱵᱟᱵᱚᱱ ᱞᱟᱹᱭᱟ, ᱥᱮᱨᱮᱧ ᱛᱮ ᱠᱟᱛᱷᱟᱧ ᱞᱟᱹᱭᱫᱟ᱾ ᱩᱱᱠᱩ ᱠᱩᱞᱤᱭᱮᱫ ᱠᱚᱣᱟ ᱠᱚ, ᱠᱩᱲᱤ ᱠᱚ ᱱᱟ ᱠᱩᱲᱤ ᱠᱚ, ᱟᱯᱮ ᱨᱮᱭᱟᱜ ᱡᱟᱹᱛᱤ ᱯᱟᱹᱨᱤᱥ ᱪᱮᱛᱮ ᱛᱟᱯᱮ ᱡᱟ ᱠᱩᱲᱤ ᱠᱚ, ᱪᱮᱛᱮ ᱛᱟᱯᱮ ᱱᱟ ᱠᱩᱲᱤ ᱠᱚ᱾ ᱟᱵᱟᱨ ᱠᱚᱲᱟ ᱠᱩᱲᱤ ᱠᱚᱠᱚ ᱢᱮᱱᱫᱟ, ᱠᱚᱲᱟ ᱠᱚ ᱡᱟ ᱠᱚᱲᱟ ᱠᱚ, ᱟᱞᱮ ᱠᱚᱣᱟᱜ ᱡᱟᱹᱛᱤ ᱯᱟᱹᱨᱤᱥ ᱵᱟᱲᱟᱭ ᱯᱮ ᱡᱟ ᱠᱚᱲᱟ ᱠᱚ, ᱨᱮᱭᱟᱲ ᱠᱟᱸᱰᱟ ᱠᱤᱛᱟᱹ ᱠᱟᱹᱰᱩᱢ᱾ ᱢᱟᱱᱮ ᱩᱱᱠᱩᱣᱟᱜ ᱨᱮᱭᱟᱲ ᱠᱟᱸᱰᱟ ᱠᱤᱛᱟᱹ ᱠᱟᱹᱰᱩᱢ ᱟᱵᱚ ᱦᱚᱲ ᱦᱚᱯᱚᱱᱟᱜ ᱜᱚᱜᱚ ᱟᱭᱳ ᱠᱚ, ᱜᱚᱜᱚ ᱠᱚᱣᱟᱜ ᱯᱳᱭᱞᱳ ᱯᱟᱹᱨᱤᱥ ᱠᱟᱱᱟ᱾ ᱛᱟᱦᱞᱮ ᱩᱱᱠᱩ ᱨᱮᱱ ᱡᱟᱦᱟᱸ ᱢᱟᱨᱟᱝ ᱠᱩᱲᱤ ᱪᱷᱤᱛᱟᱹᱭ ᱢᱮᱱ ᱮᱫᱟ, ᱛᱟᱦᱞᱮ ᱟᱵᱚ ᱦᱚᱸᱵᱚᱱ ᱠᱩᱞᱤ ᱞᱮᱠᱚ ᱜᱮ ᱟᱠᱚᱣᱟᱜ ᱪᱮᱫ ᱯᱟᱹᱨᱤᱥ ᱠᱟᱱ ᱛᱟᱠᱚᱣᱟ᱾ ᱩᱱᱠᱩ ᱠᱚ ᱢᱮᱱᱫᱟ, ᱠᱚᱲᱟ ᱠᱚ ᱡᱟ ᱠᱚᱲᱟ ᱠᱚ, ᱟᱯᱮ ᱨᱮᱭᱟᱜ ᱡᱟᱹᱛᱤ ᱯᱟᱹᱨᱤᱥ ᱪᱮᱛᱮ ᱛᱟᱯᱮ ᱡᱟ ᱠᱚᱲᱟ ᱠᱚ, ᱠᱚᱲᱟ ᱠᱚ᱾